ᱫᱤᱥᱚᱢ ᱟᱡᱟᱫ ᱛᱟᱭᱚᱢ ᱯᱨᱚᱛᱷᱚᱢ ᱵᱷᱳᱴ᱾ ᱢᱟᱱᱮ ᱫᱤᱥᱚᱢ ᱟᱡᱟᱫ ᱛᱟᱭᱚᱢ ᱯᱨᱚᱛᱷᱚᱢ ᱵᱷᱳᱴ ᱫᱚ ᱛᱤᱥ ᱦᱩᱭ ᱞᱮᱱᱟ? 1952 ᱨᱮ? 1952 ᱨᱮ᱾ ᱟᱪᱪᱷᱟ, ᱛᱚ ᱚᱱᱟ ᱯᱨᱚᱛᱷᱚᱢ ᱵᱷᱳᱴ ᱟᱢ ᱫᱚᱢ ᱧᱮᱞ ᱟᱠᱟᱫᱟ? ᱤᱧ ᱫᱚᱧ ᱧᱮᱞ ᱠᱮᱫᱟ, ᱵᱷᱳᱴ ᱦᱚᱸᱧ ᱮᱢ ᱠᱮᱫᱟ᱾ ᱦᱮᱰ ᱢᱟᱥᱴᱟᱨ ᱨᱩᱢ ᱨᱮᱧ ᱵᱚᱞᱚᱭᱮᱱᱟ, ᱢᱮᱛᱟᱭ ᱠᱟᱹᱱᱟᱹᱧ, "ᱱᱚᱢᱚᱥᱠᱟᱨ ᱥᱟᱨ᱾" ᱟᱨ ᱫᱚ, "ᱱᱚᱢᱚᱥᱠᱟᱨ᱾" ᱵᱮᱸᱜᱮᱫ ᱨᱟᱠᱟᱵ ᱠᱟᱛᱮ ᱢᱮᱛᱟᱹᱧ, "ᱠᱭᱟ ᱦᱮ ᱡᱤ?" ᱟᱫᱚ ᱢᱮᱛᱟᱭ ᱠᱟᱹᱱᱟᱹᱧ, "ᱮᱰᱢᱤᱥᱚᱱ ᱞᱮᱱᱟ ᱦᱮ ᱥᱟᱨ᱾" ᱢᱮᱱᱫᱟ, "ᱮᱰᱢᱤᱥᱚᱱ ᱟᱵᱷᱤ ᱰᱮᱴ ᱯᱟᱨ ᱦᱳ ᱜᱮᱭᱟ᱾" ᱟᱫᱚ ᱤᱧ ᱢᱮᱛᱟᱭ ᱠᱟᱱᱟ, "ᱰᱮᱴ ᱯᱟᱨ ᱦᱩᱣᱟ ᱛᱚ ᱠᱭᱟ ᱦᱩᱣᱟ ᱥᱟᱨ, ᱯᱟᱲᱷᱱᱟ ᱛᱚ ᱦᱟᱢᱠᱳ ᱱᱟ ᱦᱮ᱾" ᱢᱟᱱᱮ ᱮᱱᱩᱣᱟᱞ ᱠᱚᱱᱯᱷᱟᱨᱮᱱᱥ, ᱵᱟᱹᱪᱷᱲᱤ ᱢᱤᱴᱤᱝ ᱟᱥᱮᱠᱟ ᱨᱮᱭᱟᱜ᱾ ᱦᱮᱸ, ᱚᱱᱟ ᱫᱚ ᱚᱠᱟᱨᱮ? ᱫᱩᱨᱜᱟᱹᱯᱩᱨ ᱟᱲᱟ ᱯᱷᱩᱴᱵᱚᱞ ᱢᱚᱭᱫᱟᱱ᱾ ᱟᱪᱪᱷᱟ, ᱫᱩᱨᱜᱟᱹᱯᱩᱨ ᱟᱲᱟ ᱯᱷᱩᱴᱵᱚᱞ ᱢᱚᱭᱫᱟᱱ᱾ ᱟᱨ ᱚᱸᱰᱮ ᱜᱮ ᱨᱚᱜᱷᱩᱱᱟᱛᱷ ᱢᱩᱨᱢᱩ ᱦᱚᱸᱭ ᱦᱮᱡ ᱮᱱᱟ ᱟᱨ ᱠᱤᱱ ᱵᱟᱱᱟ ᱦᱚᱲ ᱠᱤᱱ ᱛᱟᱦᱮᱸ ᱠᱟᱱᱟ᱾ ᱨᱚᱜᱷᱩᱱᱟᱛᱷ ᱢᱩᱨᱢᱩ ᱟᱨ ᱟᱡ ᱨᱮᱱ ᱚᱲᱟᱜ ᱦᱚᱲ ᱫᱚ ᱥᱚᱞᱢᱟ, ᱦᱮᱸ, ᱥᱚᱞᱢᱟ᱾ ᱟᱪᱪᱷᱟ᱾ ᱟᱫᱚ ᱩᱱᱠᱩ ᱠᱤᱱ ᱵᱟᱱᱟ ᱦᱚᱲ ᱠᱤᱱ ᱦᱮᱡ ᱞᱮᱱᱟ᱾ ᱟᱫᱚ ᱚᱸᱰᱮ ᱦᱮᱡ ᱠᱟᱛᱮ ᱧᱤᱫᱟᱹ ᱫᱚ ᱢᱤᱫᱴᱮᱡ ᱮᱠᱡᱤᱠᱤᱭᱩᱴᱤᱵᱷ ᱠᱚᱢᱤᱴᱤ ᱢᱤᱴᱤᱝ ᱦᱩᱭᱩᱜᱼᱟ᱾ ᱟᱫᱚ ᱚᱱᱟ ᱨᱮᱦᱚᱸᱧ ᱥᱮᱞᱮᱫ᱾ ᱛᱚᱵᱮ ᱡᱚᱭᱯᱟᱞ ᱥᱤᱝ ᱢᱩᱱᱰᱟ ᱡᱟᱦᱟᱸᱭ ᱛᱟᱦᱮᱸ ᱠᱟᱱᱟ, ᱞᱟᱹᱭ ᱠᱮᱫᱟ, ᱛᱚ ᱩᱱᱤ ᱥᱟᱞᱟᱜ ᱦᱚᱸᱢ ᱧᱟᱯᱟᱢ ᱫᱚᱢ ᱧᱟᱯᱟᱢ ᱞᱮᱱ ᱜᱮᱭᱟ? ᱡᱚᱭᱥᱟᱞ ᱢᱩᱱᱰᱟ ᱥᱮ ᱫᱩᱢᱠᱟ ᱨᱮᱧ ᱧᱟᱯᱟᱢ ᱞᱮᱱᱟ, ᱦᱮᱡ ᱞᱮᱱᱟᱭ᱾ ᱟᱪᱪᱷᱟ, ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱫᱚ ᱱᱤᱛᱚᱜ ᱢᱤᱱᱟᱹᱧᱟ ᱦᱟᱸᱜ, ᱱᱚᱣᱟ ᱫᱚ ᱡᱟᱢᱛᱟᱲᱟ ᱡᱮᱞᱟ ᱨᱮᱱᱟᱜ ᱪᱟᱯᱩᱲᱤᱭᱟ ᱟᱹᱛᱩ ᱠᱟᱱᱟ, ᱡᱟᱦᱟᱸ ᱫᱚ ᱵᱤᱱᱫᱟᱯᱟᱛᱷᱟᱨ ᱛᱷᱟᱱᱟ ᱚᱱᱛᱚᱨᱜᱚᱛ ᱟᱨ ᱯᱷᱟᱛᱮᱯᱩᱨ ᱯᱨᱚᱠᱷᱚᱸᱰ ᱚᱱᱛᱚᱨᱜᱚᱛ ᱱᱚᱣᱟ ᱟᱹᱛᱩ ᱫᱚ ᱦᱤᱡᱩᱜ ᱠᱟᱱᱟ᱾ ᱛᱚ ᱱᱚᱣᱟ ᱟᱹᱛᱩ ᱨᱮᱜᱮ ᱢᱤᱱᱟᱹᱧᱟ᱾ ᱛᱚ ᱱᱚᱰᱮ ᱯᱮ ᱧᱮᱞᱮ ᱠᱟᱱᱟ, ᱯᱟᱞᱮ ᱟᱹᱰᱤ ᱜᱟᱱ ᱦᱚᱲ ᱫᱚ ᱯᱮ ᱧᱮᱞ ᱩᱨᱩᱢ ᱟᱠᱟᱫᱮ ᱜᱮᱭᱟ ᱦᱟᱸᱜ᱾ ᱱᱚᱣᱟ ᱮᱨᱤᱭᱟ ᱨᱮᱫᱚ ᱱᱩᱭ ᱫᱚ ᱥᱮ ᱟᱹᱰᱤ ᱢᱟᱨᱟᱝ ᱢᱟᱨᱟᱝ ᱮᱨᱤᱭᱟ ᱛᱮᱜᱮ, ᱡᱮᱭᱥᱮ ᱴᱟᱴᱟ ᱥᱮᱫ ᱦᱩᱭᱱᱟ ᱥᱮ ᱟᱨᱦᱚᱸ ᱵᱟᱝᱜᱟᱞ ᱥᱮᱫ ᱦᱩᱭᱱᱟ, ᱛᱚ ᱟᱹᱰᱤ ᱜᱟᱱ ᱦᱚᱲ ᱠᱚ ᱦᱟᱸᱜ ᱱᱩᱭ ᱫᱚ ᱜᱟᱨᱰ ᱥᱟᱦᱮᱵᱽ ᱢᱮᱱᱛᱮ ᱠᱚ ᱩᱨᱩᱢᱮᱭᱟ᱾ ᱛᱚ ᱱᱩᱭ ᱦᱟᱸᱜ ᱥᱟᱢᱟᱡᱤᱠ ᱠᱟᱢ ᱟᱹᱰᱤ ᱜᱟᱱᱮ ᱠᱟᱹᱢᱤ ᱟᱠᱟᱫ ᱛᱟᱵᱚᱱᱟ, ᱟᱨ ᱥᱟᱶᱛᱮ ᱟᱭᱟᱜ ᱡᱤᱱᱫᱮᱜᱤ ᱨᱮ ᱟᱹᱰᱤ ᱜᱟᱱ ᱱᱩᱭ ᱥᱴᱨᱟᱜᱚᱞ ᱟᱠᱟᱫᱼᱟᱭ ᱥᱮ ᱥᱚᱝᱜᱷᱚᱨᱥ ᱟᱠᱟᱫᱼᱟᱭ᱾ ᱛᱚ ᱱᱩᱭ ᱥᱟᱞᱟᱜ ᱜᱮᱵᱚᱱ ᱜᱟᱞᱢᱟᱨᱟᱜᱼᱟ᱾ ᱛᱚ ᱯᱟᱹᱦᱤᱞ ᱱᱩᱭᱟᱜ ᱟᱭᱟᱜ ᱩᱯᱨᱩᱢ ᱵᱚ ᱠᱩᱞᱤᱭᱮᱭᱟ, ᱚᱱᱟ ᱛᱟᱭᱚᱢ ᱞᱟᱦᱟ ᱥᱮᱫ ᱦᱟᱸᱜ ᱵᱚᱱ ᱜᱟᱞᱢᱟᱨᱟᱜᱼᱟ᱾ ᱛᱚ ᱢᱟᱥᱮ ᱵᱟᱵᱟ, ᱟᱢᱟᱜ ᱩᱯᱨᱩᱢ ᱞᱟᱹᱭ ᱢᱮ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱵᱤᱥᱮᱥᱚᱨ ᱢᱟᱨᱟᱱᱰᱤ᱾ ᱟᱨ ᱵᱟᱵᱟ ᱧᱩᱛᱩᱢ ᱫᱚ ᱵᱚᱸᱜᱟ ᱛᱟᱞᱟᱭᱮᱱ ᱢᱚᱝᱜᱚᱞ ᱢᱟᱨᱟᱱᱰᱤ, ᱜᱚᱜᱚ ᱧᱩᱛᱩᱢ ᱫᱚ ᱵᱚᱸᱜᱟ ᱛᱟᱞᱟᱭᱮᱱ ᱨᱟᱱᱤᱢᱩᱠᱷᱤ ᱢᱟᱨᱟᱱᱰᱤ ᱦᱮᱢᱵᱨᱚᱢ᱾ ᱤᱧᱟᱹᱜ ᱡᱚᱱᱚᱢ ᱫᱚ 22 ᱚᱠᱴᱳᱵᱚᱨ 1932᱾ ᱟᱪᱪᱷᱟ᱾ ᱟᱨ ᱤᱱᱠᱟ ᱞᱮᱠᱟᱛᱮ ᱤᱧᱟᱹᱜ ᱫᱚ ᱜᱤᱫᱽᱨᱟᱹ ᱨᱮᱜᱮ ᱴᱩᱣᱟᱹᱨ ᱞᱤᱱᱟᱹᱧ᱾ ᱤᱧ ᱜᱚᱜᱚ ᱴᱩᱣᱟᱹᱨ ᱫᱚ᱾ ᱟᱨ ᱤᱱᱟᱹ ᱛᱟᱭᱚᱢ ᱫᱚ ᱟᱞᱮ ᱛᱮᱜᱮ ᱢᱩᱱᱤᱥ ᱜᱩᱯᱤ ᱠᱟᱛᱮ ᱞᱮ ᱦᱟᱨᱟᱭᱮᱱᱟ᱾ ᱦᱟᱨᱟ ᱠᱟᱛᱮ ᱱᱟᱞᱦᱟ ᱠᱟᱹᱢᱤ, ᱡᱚᱢᱤ ᱡᱟᱭᱜᱟ ᱢᱟ ᱵᱟᱝ, ᱱᱟᱞᱦᱟ ᱠᱟᱹᱢᱤ ᱵᱟᱲᱟᱭ ᱦᱚᱲ ᱠᱚᱴᱷᱮᱡ, ᱫᱤᱠᱩ ᱠᱚᱴᱷᱮᱡ ᱵᱮᱨᱦᱚᱱ ᱠᱚᱧ ᱠᱟᱹᱢᱤ ᱵᱟᱲᱟᱭᱟ᱾ ᱟᱨ ᱵᱟᱵᱟ ᱛᱟᱹᱠᱤᱱ ᱫᱚ ᱪᱮᱫ ᱠᱤᱱ ᱠᱟᱹᱢᱤ ᱠᱟᱱ ᱛᱟᱦᱮᱸᱫ? ᱵᱟᱵᱟ ᱛᱟᱹᱠᱤᱱ ᱫᱚ, ᱤᱧ ᱦᱟᱨᱟ ᱠᱟᱛᱮ ᱜᱚᱜᱚ ᱢᱟ ᱠᱟᱹᱴᱤᱡ ᱨᱮᱜᱮ ᱜᱚᱡ ᱮᱱᱟ᱾ ᱤᱧ ᱦᱟᱨᱟ ᱠᱟᱛᱮ ᱜᱮ ᱵᱟᱵᱟ ᱫᱚ ᱨᱩᱣᱟᱹ ᱦᱟᱹᱥᱩ ᱛᱮ ᱠᱷᱚᱲᱫᱟᱭᱮᱱᱟ ᱡᱟᱸᱜᱟ᱾ ᱟᱫᱚ ᱠᱷᱚᱲᱫᱟᱭᱮᱱ ᱛᱮ ᱫᱩᱲᱩᱵ ᱫᱩᱲᱩᱵ ᱜᱮ ᱛᱟᱦᱮᱱᱟ ᱜᱮᱸᱰᱷᱮᱨ ᱛᱮ᱾ ᱟᱞᱮ ᱜᱤᱫᱽᱨᱟᱹ ᱠᱚᱫᱚ ᱞᱮ ᱟᱞᱮ ᱛᱮᱜᱮ ᱞᱮ ᱦᱟᱨᱟᱭᱮᱱᱟ ᱜᱩᱯᱤ ᱢᱩᱱᱤᱥ ᱠᱟᱛᱮ᱾ ᱨᱮᱸᱜᱮᱡ ᱮᱱᱟᱞᱮ ᱟᱹᱰᱤ ᱡᱳᱨ ᱛᱮ᱾ ᱨᱮᱸᱜᱮᱡ ᱵᱟᱲᱟᱭ ᱛᱮ ᱦᱟᱨᱟᱭᱮᱱᱟᱞᱮ᱾ ᱟᱫᱚ ᱠᱟᱹᱢᱤ ᱠᱟᱹᱢᱤ ᱛᱮ ᱜᱩᱯᱤ ᱜᱩᱯᱤ ᱥᱤᱭᱳᱜ ᱜᱩᱯᱤ ᱞᱮᱠᱟᱞᱮ ᱦᱟᱨᱟᱭᱮᱱᱟ᱾ ᱥᱟᱱᱟᱢ ᱠᱟᱹᱢᱤ ᱟᱞᱮ ᱛᱮᱜᱮ ᱞᱮ ᱠᱟᱹᱢᱤᱭᱮᱫᱼᱟ᱾ ᱟᱫᱚ ᱥᱟᱱᱟᱢ ᱠᱟᱹᱢᱤ ᱟᱯᱮ ᱛᱮᱜᱮ ᱯᱮ ᱠᱟᱹᱢᱤ ᱠᱟᱱ ᱛᱟᱦᱮᱱᱟ ᱟᱨ ᱢᱩᱱᱤᱥᱮᱢ ᱢᱮᱱᱮᱫᱼᱟ, ᱠᱷᱟᱴᱟᱣ ᱦᱚᱸᱧ ᱠᱷᱟᱴᱟᱣ ᱠᱟᱱᱟ᱾ ᱛᱚ ᱯᱟᱲᱦᱟᱣ ᱫᱚ ᱚᱠᱟ ᱠᱷᱚᱡ ᱟᱢᱟᱜ ᱫᱚ ᱮᱦᱚᱵ ᱮᱱᱟ? ᱟᱫᱚ ᱯᱟᱲᱦᱟᱣ ᱫᱚ ᱱᱟᱦᱟᱜ ᱱᱚᱝᱠᱟ, ᱩᱱ ᱡᱚᱠᱷᱮᱡ ᱜᱮ 1952 ᱞᱮᱠᱟ ᱛᱟᱦᱮᱸ ᱠᱟᱱᱟ, 52-53 ᱞᱮᱠᱟ᱾ ᱟᱫᱚ 1932 ᱠᱷᱚᱡ 52 ᱢᱟᱱᱮ ᱞᱟᱹᱴᱩ ᱡᱩᱣᱟᱹᱱ᱾ ᱟᱫᱚ ᱱᱚᱣᱟ ᱥᱤᱢᱚᱞᱜᱟᱰᱟ ᱟᱛᱳ ᱨᱮ ᱫᱩᱢᱠᱟ ᱠᱷᱚᱡ ᱠᱚ ᱦᱮᱡ ᱞᱮᱱᱟ ᱫᱮᱵᱤ ᱥᱚᱨᱮᱱ ᱦᱟᱲᱟᱢ᱾ ᱦᱮᱸ᱾ ᱟᱨ ᱩᱱᱤ ᱥᱟᱶᱛᱮ ᱟᱭᱢᱟ ᱱᱮᱛᱟ ᱠᱚᱠᱚ ᱛᱟᱦᱮᱸ ᱠᱟᱱᱟ᱾ ᱟᱫᱚ ᱢᱤᱴᱤᱝ ᱟᱸᱡᱚᱢᱤᱧ ᱪᱟᱞᱟᱣ ᱞᱮᱱᱟ᱾ ᱟᱫᱚ ᱢᱤᱴᱤᱝ ᱨᱮᱠᱚ ᱧᱮᱞ ᱠᱤᱫᱤᱧᱟ, ᱱᱩᱭ ᱜᱤᱫᱽᱨᱟᱹ ᱟᱹᱰᱤ ᱴᱷᱟᱠ ᱴᱷᱟᱹᱠᱤᱭᱟᱹ ᱜᱮ, ᱥᱟᱱᱟᱢ ᱦᱚᱲ ᱥᱟᱞᱟᱜ ᱨᱚᱲ ᱨᱚᱯᱚᱲ ᱠᱟᱱᱟ᱾ ᱟᱫᱚ ᱫᱮᱵᱤ ᱥᱚᱨᱚᱱ ᱦᱟᱲᱟᱢ ᱛᱟᱹᱧ ᱢᱤᱛᱟᱹᱧ ᱠᱟᱱᱟ, "ᱮ ᱵᱟᱹᱵᱩ, ᱟᱢ ᱫᱚ ᱵᱷᱚᱞᱚᱱᱴᱤᱭᱟᱨ ᱠᱟᱹᱢᱤ ᱛᱟᱵᱚᱱ ᱢᱮ᱾" ᱟᱫᱚᱧ ᱢᱮᱱᱫᱟ, "ᱪᱮᱫ ᱠᱟᱹᱢᱤ ᱦᱩᱭᱩᱜ ᱛᱤᱧᱟᱹ?" ᱟᱫᱚ, "ᱪᱮᱫ ᱦᱚᱸ ᱵᱟᱝ ᱠᱟᱹᱢᱤ ᱦᱩᱭᱩᱜ ᱛᱟᱢᱟ ᱟᱢ ᱫᱚ, ᱟᱞᱮ ᱥᱟᱱᱟᱢ ᱞᱮ ᱵᱩᱡᱷᱟᱹᱣ ᱟᱠᱚ ᱠᱟᱱᱟ ᱫᱤᱥᱚᱢ ᱨᱮᱱ ᱦᱚᱲ ᱫᱚ, ᱟᱠᱚ ᱛᱮᱜᱮ ᱱᱟᱦᱟᱜ ᱟᱢ ᱠᱚ ᱮᱢᱟᱢᱟ, ᱟᱢ ᱫᱚ ᱪᱟᱸᱫᱟ ᱠᱚᱢ ᱩᱴᱷᱟᱹᱣ ᱛᱟᱵᱚᱱᱟ᱾" ᱟᱫᱚ ᱚᱱᱟ ᱪᱟᱸᱫᱟ ᱩᱴᱷᱟᱹᱣ ᱨᱮᱧ ᱛᱟᱦᱮᱸᱭᱮᱱᱟ᱾ ᱟᱨ ᱯᱟᱲᱦᱟᱣ ᱫᱚ ᱚᱱᱟ ᱠᱷᱚᱱ ᱞᱟᱦᱟ ᱨᱮᱜᱮᱢ ᱯᱟᱲᱦᱟᱣ ᱠᱟᱱ ᱛᱟᱦᱮᱸᱫ? ᱵᱟᱹᱧ ᱯᱟᱲᱦᱟᱣ ᱠᱟᱱ ᱛᱟᱦᱮᱸ, ᱚᱱᱟ ᱠᱷᱚᱱ ᱞᱟᱦᱟ ᱨᱮᱫᱚ ᱠᱚ ᱠᱷᱚᱧ ᱯᱟᱲᱦᱟᱜ ᱠᱟᱱ ᱛᱟᱦᱮᱱᱟ ᱱᱚᱰᱮ ᱥᱤᱢᱚᱞ ᱜᱟᱲᱦᱟ, ᱩᱱ ᱡᱚᱠᱷᱚᱱ ᱢᱤᱥᱚᱱ ᱥᱠᱩᱞ ᱛᱟᱦᱮᱸ ᱠᱟᱱᱟ, ᱯᱨᱟᱭᱢᱟᱨᱤ ᱥᱠᱩᱞ᱾ ᱟᱪᱪᱷᱟ᱾ ᱥᱤᱢᱚᱞ ᱜᱟᱲᱦᱟ ᱨᱮ᱾ ᱟᱫᱚ ᱟᱞᱮᱨᱮᱱ ᱢᱟᱥᱴᱟᱨ ᱱᱩᱱᱠᱩ ᱢᱟᱨᱟᱱᱰᱤ ᱛᱟᱦᱮᱸ ᱠᱟᱱᱟ᱾ ᱩᱱᱤ ᱴᱷᱮᱱ ᱜᱮ ᱦᱟᱱᱮ ᱥᱟᱱᱛᱟᱞᱤ ᱞᱮ ᱯᱟᱲᱦᱟᱜ ᱠᱟᱱ ᱛᱟᱦᱮᱱᱟ ᱨᱳᱢᱟᱱ ᱞᱤᱯᱤ ᱛᱮ, ᱟᱨ ᱦᱤᱱᱫᱤ ᱞᱮ ᱯᱟᱲᱦᱟᱜ ᱠᱟᱱ ᱛᱟᱦᱮᱱᱟ᱾ ᱮᱱᱮ ᱤᱱᱟᱹᱜᱤᱧ ᱪᱮᱫ ᱟᱠᱟᱫ ᱛᱟᱦᱮᱱᱟ ᱚᱞᱚᱜ ᱠᱚ ᱯᱟᱲᱦᱟᱜ ᱠᱚᱫᱚ᱾ ᱟᱫᱚ ᱤᱱᱟᱹ ᱛᱟᱭᱚᱢ ᱚᱱᱟ ᱵᱷᱚᱞᱚᱱᱴᱤᱭᱟᱨ ᱠᱟᱹᱢᱤ ᱨᱮ ᱪᱟᱸᱫᱟ ᱠᱚᱧ ᱩᱴᱷᱟᱹᱣ ᱠᱮᱫᱟ᱾ ᱢᱤᱫ ᱦᱟᱴᱟᱜ ᱦᱳᱲᱳ 4 ᱟᱱᱟ ᱯᱚᱭᱥᱟ᱾ ᱟᱪᱪᱷᱟ᱾ ᱟᱫᱚ ᱚᱱᱟ ᱚᱲᱟᱜ ᱚᱲᱟᱜ ᱤᱧ ᱪᱟᱞᱟᱜ ᱠᱷᱟᱡ ᱜᱮᱠᱚ ᱤᱢᱟᱹᱧᱟ ᱟᱠᱚ ᱛᱮᱜᱮ᱾ ᱦᱮᱸ᱾ 4 ᱟᱱᱟ ᱯᱚᱭᱥᱟ ᱟᱨ ᱢᱤᱫ ᱦᱟᱴᱟᱜ ᱦᱳᱲᱳ᱾ ᱟᱫᱚᱧ ᱚᱱᱟᱧ ᱩᱴᱷᱟᱹᱣ ᱡᱟᱨᱣᱟ ᱠᱮᱫᱟ ᱟᱭᱢᱟ ᱦᱳᱲᱳ᱾ ᱟᱫᱚ ᱩᱱᱟᱹᱜ ᱦᱳᱲᱳᱧ ᱪᱮᱠᱟ ᱤᱫᱤᱭᱟ? ᱦᱮᱸ᱾ ᱟᱹᱠᱷᱨᱤᱧ ᱠᱤᱫᱟᱹᱧ᱾ ᱦᱮᱸ᱾ ᱯᱚᱭᱥᱟ ᱠᱤᱫᱟᱹᱧ᱾ ᱦᱮᱸ᱾ ᱯᱚᱭᱥᱟ ᱛᱮ ᱟᱫᱚ ᱚᱯᱷᱤᱥ ᱛᱟᱦᱮᱱ ᱛᱟᱞᱮᱱᱟ ᱦᱟᱴ ᱯᱟᱞᱚᱡᱩᱲᱤ ᱞᱟᱹᱣᱟᱹᱰᱤ ᱟᱛᱳ ᱦᱚᱲ ᱢᱮᱱᱟᱜᱼᱟ, ᱦᱚᱲ ᱟᱛᱳ ᱢᱮᱱᱟᱜᱼᱟ᱾ ᱦᱮᱸ᱾ ᱚᱸᱰᱮ ᱜᱮ ᱚᱯᱷᱤᱥ ᱛᱟᱦᱮᱱᱟ᱾ ᱦᱮᱸ᱾ ᱟᱨ ᱟᱞᱮᱨᱮᱱ ᱱᱚᱣᱟ ᱮᱨᱤᱭᱟᱹ ᱱᱚᱛᱮ ᱟᱞᱮᱨᱮᱱ ᱯᱨᱮᱥᱤᱰᱮᱱᱴ ᱫᱚ ᱱᱚᱰᱮᱭ ᱛᱟᱦᱮᱱᱟ ᱥᱟᱜᱽᱲᱟ ᱨᱮᱱ ᱪᱟᱰᱨᱟ ᱦᱮᱢᱵᱨᱚᱢ᱾ ᱟᱪᱪᱷᱟ᱾ ᱟᱫᱚ ᱚᱱᱟ ᱞᱟᱹᱣᱟᱹᱰᱤ ᱚᱯᱷᱤᱥ ᱨᱮᱧ ᱤᱫᱤ ᱠᱮᱫᱟ᱾ ᱮᱢᱟᱫ ᱠᱚᱣᱟᱹᱧ, ᱟᱫᱚ ᱠᱚᱢᱤᱥᱚᱱ ᱠᱚ ᱮᱢᱟᱫᱤᱧᱟᱹ᱾ ᱟᱫᱚ ᱠᱚᱢᱤᱥᱚᱱ ᱛᱮ ᱱᱚᱜᱼᱚᱭ ᱱᱚᱝᱠᱟ ᱵᱷᱟᱜᱽᱣᱟ ᱜᱟᱢᱪᱷᱟ ᱛᱮᱜᱮᱧ ᱯᱟᱴᱷᱮ ᱪᱟᱞᱟᱣᱱᱟ᱾ ᱟᱨ ᱠᱚᱢᱤᱥᱚᱱ ᱠᱚ ᱮᱢᱟᱫᱤᱧ ᱠᱷᱟᱡ ᱚᱸᱰᱮ ᱜᱮ ᱫᱷᱩᱛᱤ ᱠᱚᱧ ᱦᱟᱛᱟᱣ ᱠᱮᱫᱟ, ᱟᱝᱜᱽᱨᱚᱵ ᱠᱚ, ᱟᱨ ᱠᱚ ᱢᱤᱛᱟᱹᱧᱟ, "ᱱᱚᱰᱮ ᱜᱮ ᱛᱟᱦᱮᱱ ᱢᱮ᱾ ᱜᱟᱯᱟ ᱫᱚ ᱱᱟᱦᱟᱜ ᱵᱟᱥᱟᱦᱟ ᱨᱮᱵᱚᱱ ᱢᱤᱴᱤᱝᱟ᱾" ᱦᱮᱸ᱾ ᱟᱫᱚ ᱚᱱᱟ ᱵᱩᱨᱩ ᱞᱚᱫᱟᱢ ᱴᱷᱮᱡ ᱵᱟᱥᱟᱦᱟ ᱢᱮᱱᱟᱜᱼᱟ᱾ ᱦᱮᱸ᱾ ᱵᱟᱥᱟᱦᱟ ᱟᱛᱳ᱾ ᱱᱚᱣᱟ ᱡᱟᱢᱛᱟᱲᱟ ᱡᱮᱞᱟ ᱜᱮ? ᱵᱟᱝ, ᱚᱱᱟ ᱫᱚ ᱡᱤᱞᱟᱹ ᱠᱚᱫᱚ ᱩᱱ ᱡᱚᱠᱷᱮᱡ ᱵᱟᱝ ᱛᱟᱦᱮᱸ ᱠᱟᱱᱟ᱾ ᱟᱪᱪᱷᱟ᱾ ᱡᱟᱢᱛᱟᱲᱟ ᱡᱤᱞᱟᱹ ᱦᱚᱸ ᱵᱟᱝ ᱛᱟᱦᱮᱸ ᱠᱟᱱᱟ, ᱫᱮᱣᱜᱷᱚᱨ ᱦᱚᱸ ᱵᱟᱝ ᱛᱟᱦᱮᱸ ᱠᱟᱱᱟ᱾ ᱛᱚ ᱩᱱ ᱡᱚᱠᱷᱮᱡ ᱫᱚ ᱪᱮᱫ ᱧᱩᱛᱩᱢ ᱛᱮ ᱵᱟᱰᱟᱭᱚᱜ ᱠᱟᱱ ᱛᱟᱦᱮᱸᱫ? ᱟᱫᱚ ᱩᱱ ᱡᱚᱠᱷᱮᱡ ᱫᱚ ᱚᱱᱟ ᱵᱷᱟᱜᱚᱞᱯᱩᱨ ᱠᱚᱢᱤᱥᱚᱱᱟᱨᱤ᱾ ᱟᱪᱪᱷᱟ, ᱵᱷᱟᱜᱚᱞᱯᱩᱨ ᱠᱚᱢᱤᱥᱚᱱᱟᱨᱤ᱾ ᱠᱚᱢᱤᱥᱚᱱᱟᱨᱤ ᱠᱚ ᱛᱟᱦᱮᱸ᱾ ᱟᱫᱚ ᱩᱱ ᱡᱚᱠᱷᱮᱡ ᱚᱸᱰᱮᱞᱮ ᱵᱟᱥᱟᱦᱟ ᱨᱮᱞᱮ ᱢᱤᱴᱤᱝ ᱠᱮᱫᱟ᱾ ᱚᱸᱰᱮ ᱠᱷᱚᱡ ᱞᱮ, ᱚᱸᱰᱮ ᱜᱮᱞᱮ ᱛᱟᱦᱮᱸᱭᱮᱱᱟ᱾ ᱵᱟᱥᱟᱦᱟ ᱫᱚ ᱡᱤᱭᱚᱱ ᱢᱟᱨᱰᱤ ᱛᱟᱦᱮᱸ ᱠᱟᱱᱟ ᱩᱱ ᱡᱚᱠᱷᱮᱡ, ᱡᱤᱭᱚᱱ ᱢᱟᱨᱰᱤ᱾ ᱩᱱᱤ ᱱᱮᱛᱟ, ᱱᱚᱣᱟ ᱡᱷᱟᱲᱠᱷᱚᱸᱰ ᱯᱟᱨᱴᱤ ᱨᱮᱱ ᱱᱮᱛᱟ᱾ ᱚᱸᱰᱮ ᱠᱷᱚᱡ ᱞᱮ ᱦᱮᱡ ᱮᱱᱟ ᱱᱚᱣᱟ ᱜᱟᱹᱥᱤ ᱯᱟᱞᱚᱡᱩᱲᱤ ᱨᱮ᱾ ᱜᱟᱹᱥᱤ ᱯᱟᱞᱚᱡᱩᱲᱤ᱾ ᱦᱮᱸ᱾ ᱚᱸᱰᱮ ᱠᱷᱚᱡ ᱫᱚᱥᱟᱨ ᱦᱤᱞᱳᱜ ᱞᱮ ᱦᱮᱡ ᱮᱱᱟ ᱱᱚᱣᱟ ᱠᱷᱚᱨᱯᱚᱨ ᱨᱮ᱾ ᱠᱷᱚᱨᱯᱚᱨ ᱨᱮ ᱢᱤᱴᱤᱝ ᱵᱟᱲᱟ ᱠᱟᱛᱮᱫ ᱤᱧ ᱚᱲᱟᱜ ᱛᱤᱧ ᱦᱮᱡ ᱮᱱᱟ᱾ ᱟᱫᱚ ᱚᱱᱮ ᱚᱱᱠᱟ ᱠᱟᱛᱮᱫ ᱩᱱ ᱡᱚᱠᱷᱮᱡ ᱢᱤᱴᱤᱝ ᱵᱟᱲᱟ ᱠᱟᱛᱮᱫ ᱵᱷᱳᱴ ᱠᱚ ᱦᱩᱭ ᱵᱟᱲᱟᱭᱮᱱᱟ᱾ ᱟᱫᱚ ᱚᱱᱟ ᱯᱨᱚᱛᱷᱚᱢ ᱵᱷᱳᱴ, ᱟᱫᱚ ᱟᱞᱮ ᱫᱤᱥᱚᱢ ᱟᱡᱟᱫ ᱛᱟᱭᱚᱢ ᱯᱨᱚᱛᱷᱚᱢ ᱵᱷᱳᱴ᱾ ᱢᱟᱱᱮ ᱫᱤᱥᱚᱢ ᱟᱡᱟᱫ ᱛᱟᱭᱚᱢ ᱯᱨᱚᱛᱷᱚᱢ ᱵᱷᱳᱴ ᱫᱚ ᱛᱤᱥ ᱦᱩᱭ ᱞᱮᱱᱟ? 1952 ᱨᱮ? 1952 ᱨᱮ᱾ ᱟᱪᱪᱷᱟ, ᱛᱚ ᱚᱱᱟ ᱯᱨᱚᱛᱷᱚᱢ ᱵᱷᱳᱴ ᱟᱢ ᱫᱚᱢ ᱧᱮᱞ ᱟᱠᱟᱫᱟ? ᱤᱧ ᱫᱚᱧ ᱧᱮᱞ ᱠᱮᱫᱟ, ᱵᱷᱳᱴ ᱦᱚᱸᱧ ᱮᱢ ᱠᱮᱫᱟ᱾ ᱟᱪᱪᱷᱟ᱾ ᱮᱢ ᱞᱤᱫᱟᱹᱧ᱾ ᱟᱫᱚ ᱩᱱ ᱡᱚᱠᱷᱟᱡ ᱫᱚ ᱚᱱᱟ ᱡᱟᱦᱟᱸᱢ ᱢᱮᱱᱮᱫ ᱛᱟᱦᱮᱸᱫ ᱵᱷᱚᱞᱮᱱᱴᱤᱭᱟᱨ ᱠᱚ ᱫᱚᱦᱚ ᱠᱤᱫᱤᱧᱟ, ᱦᱮᱸ᱾ ᱟᱫᱚ ᱚᱱᱟ ᱫᱚ ᱩᱱᱠᱩ ᱱᱮᱛᱟ ᱫᱚ ᱚᱱᱟ ᱯᱨᱚᱪᱟᱨ ᱞᱟᱹᱜᱤᱫ ᱛᱮᱜᱮ ᱠᱚ ᱦᱮᱡ ᱞᱮᱱᱟ? ᱟᱫᱚ ᱱᱮᱛᱟ ᱠᱚᱫᱚ ᱠᱚ ᱯᱨᱚᱪᱟᱨᱮᱫ ᱛᱟᱦᱮᱱᱟ ᱜᱮᱭᱟ ᱩᱱ ᱡᱚᱠᱷᱚᱱ᱾ ᱟᱫᱚ ᱚᱱᱟ ᱫᱚ ᱪᱮᱫ ᱯᱟᱨᱴᱤ ᱨᱮᱱ ᱠᱚ ᱫᱚᱦᱚ ᱞᱮᱫ ᱢᱮᱭᱟ? ᱡᱷᱟᱲᱠᱷᱚᱸᱰ ᱯᱟᱨᱴᱤ᱾ ᱡᱷᱟᱲᱠᱷᱚᱸᱰ ᱯᱟᱨᱴᱤ᱾ ᱡᱷᱟᱲᱠᱷᱚᱸᱰ ᱯᱟᱨᱴᱤ ᱮᱦᱚᱵ ᱞᱮᱱᱟ᱾ ᱟᱪᱪᱷᱟ, ᱛᱚ ᱫᱮᱥ ᱟᱡᱟᱫ ᱠᱷᱚᱱ ᱯᱟᱹᱦᱤᱞ ᱫᱷᱚᱢ 1952 ᱨᱮ ᱢᱟᱱᱮ ᱵᱷᱳᱴ ᱦᱩᱭᱱᱟ ᱟᱨ ᱡᱷᱟᱲᱠᱷᱚᱸᱰ ᱯᱟᱨᱴᱤ ᱨᱮᱱ ᱵᱷᱚᱞᱮᱱᱴᱤᱭᱟᱨ ᱮᱢ ᱛᱟᱦᱮᱸ ᱞᱮᱱᱟ᱾ ᱟᱨ ᱡᱷᱟᱲᱠᱷᱚᱸᱰ ᱯᱟᱨᱴᱤ ᱨᱮᱱ? ᱦᱮᱸ, ᱡᱷᱟᱲᱠᱷᱚᱸᱰ᱾ ᱟᱨ ᱡᱷᱟᱲᱠᱷᱚᱸᱰ ᱯᱟᱨᱴᱤ ᱨᱮᱱ ᱫᱚ ᱢᱟᱱᱮ ᱤᱭᱟᱹ ᱢᱟ ᱛᱚ, ᱡᱟᱦᱟᱸᱭ ᱚᱫᱽᱫᱷᱚᱠᱥ ᱛᱟᱦᱮᱸ ᱠᱟᱱ, ᱩᱱᱤ ᱢᱟ ᱡᱚᱭᱯᱟᱞ ᱥᱤᱝ ᱢᱩᱱᱰᱟᱭ ᱛᱟᱦᱮᱸ ᱠᱟᱱ ᱛᱚ᱾ ᱢᱟᱱᱮ ᱟᱵᱚᱨᱮᱱ ᱢᱟᱨᱟᱝ ᱜᱚᱢᱠᱮ ᱫᱚ ᱡᱚᱭᱯᱟᱞ ᱥᱤᱝ ᱢᱩᱱᱰᱟ᱾ ᱦᱮᱸ᱾ ᱟᱨ ᱱᱚᱰᱮ ᱫᱩᱢᱠᱟ ᱨᱮᱫᱚ ᱫᱮᱵᱤ ᱥᱚᱨᱮᱱ᱾ ᱫᱮᱵᱤ ᱥᱚᱨᱮᱱ᱾ ᱟᱨ ᱱᱚᱛᱮ ᱟᱞᱮ ᱮᱨᱤᱭᱟ ᱨᱮᱫᱚ ᱪᱟᱰᱨᱟ ᱦᱮᱢᱵᱨᱚᱢ᱾ ᱟᱪᱪᱷᱟ, ᱟᱪᱪᱷᱟ᱾ ᱩᱱᱠᱩ ᱠᱚᱠᱚ ᱛᱟᱦᱮᱱᱟ ᱩᱱ ᱡᱚᱠᱷᱚᱱ ᱢᱤᱴᱤᱝ ᱨᱮ᱾ ᱟᱫᱚ ᱛᱚᱵᱮ, ᱩᱱᱠᱩ, ᱦᱮᱸ᱾ ᱟᱫᱚ ᱵᱷᱳᱴ ᱠᱚ ᱦᱩᱭ ᱵᱟᱲᱟᱭᱮᱱᱟ, ᱩᱱᱠᱩ ᱠᱚ ᱡᱤᱛᱟᱹᱣ ᱵᱟᱲᱟᱭᱮᱱᱟ᱾ ᱚᱠᱚᱭ ᱡᱤᱛᱟᱹᱣ ᱞᱮᱱᱟ ᱟᱫᱚ ᱩᱱ ᱨᱮᱫᱚ? ᱩᱱ ᱡᱚᱠᱷᱚᱱ ᱫᱮᱵᱤ ᱥᱚᱨᱮᱱᱮ ᱡᱤᱛᱟᱹᱣ ᱞᱮᱱᱟ ᱞᱟᱦᱟ ᱫᱚᱢ ᱫᱚ᱾ ᱚ, ᱢᱟᱱᱮ ᱮᱢᱯᱤ ᱨᱮ? ᱮᱢᱯᱤ ᱨᱮ᱾ ᱥᱟᱝᱥᱚᱫ ᱨᱮ᱾ ᱫᱮᱵᱤ ᱥᱚᱨᱮᱱ᱾ ᱟᱪᱪᱷᱟ, ᱟᱪᱪᱷᱟ᱾ ᱫᱩᱢᱠᱟ ᱠᱷᱚᱡ ᱫᱚ᱾ ᱦᱮᱸ, ᱦᱮᱸ, ᱦᱮᱸ᱾ ᱟᱫᱚ ᱡᱟᱦᱟᱸ ᱡᱷᱟᱲᱠᱷᱚᱸᱰ ᱯᱟᱨᱴᱤ, ᱡᱷᱟᱲᱠᱷᱚᱸᱰ ᱯᱟᱨᱴᱤᱭᱟᱜ ᱚᱱᱟ ᱪᱷᱟᱯᱟ ᱫᱚ ᱪᱮᱫ ᱛᱟᱦᱮᱸ ᱠᱟᱱᱟ ᱚᱸᱰᱮ ᱫᱚ? ᱥᱤᱢ ᱥᱟᱺᱰᱤ᱾ ᱥᱤᱢ ᱥᱟᱺᱰᱤ᱾ ᱟᱫᱚ ᱩᱱ ᱡᱚᱠᱷᱚᱱ ᱱᱚᱝᱠᱟ ᱯᱮᱯᱟᱨ ᱫᱚ ᱵᱟᱝ ᱛᱟᱦᱮᱸ ᱠᱟᱱᱟ, ᱵᱟᱠᱥᱟ ᱜᱮᱠᱚ ᱯᱟᱱᱛᱮ ᱠᱟᱜ ᱠᱟᱱ ᱛᱟᱦᱮᱱᱟ᱾ ᱟᱪᱪᱷᱟ᱾ ᱚᱱᱟ ᱵᱟᱠᱥᱟ ᱨᱮᱜᱮ ᱞᱮ ᱵᱷᱚᱨᱟᱣᱮᱫ ᱛᱟᱦᱮᱱᱟ᱾ ᱦᱮᱸ, ᱦᱮᱸ, ᱦᱮᱸ᱾ ᱵᱷᱳᱴ ᱫᱚ᱾ ᱦᱮᱸ, ᱦᱮᱸ᱾ ᱦᱮᱸ᱾ ᱟᱫᱚ ᱚᱱᱮ ᱚᱱᱠᱟ, ᱟᱨ ᱩᱱ ᱡᱚᱠᱷᱚᱡ ᱠᱟᱹᱢᱤ ᱫᱚ ᱟᱫᱚ ᱪᱟᱵᱟᱭᱮᱱ ᱛᱟᱞᱮᱭᱟ᱾ ᱵᱷᱳᱴ ᱦᱩᱭᱮᱱ ᱠᱷᱟᱡ ᱩᱱᱠᱩ ᱮᱢᱮᱞᱮ ᱮᱢᱯᱤ ᱠᱚ ᱡᱤᱛᱟᱹᱣ ᱮᱱᱟ, ᱟᱫᱚᱞᱮ ᱛᱷᱤᱨ ᱵᱟᱲᱟᱭᱮᱱᱟ᱾ ᱦᱮᱸ, ᱦᱮᱸ, ᱦᱮᱸ᱾ ᱛᱷᱤᱨ ᱵᱟᱲᱟᱭᱮᱱ ᱠᱷᱟᱱ ᱚᱲᱟᱜ ᱨᱮ ᱟᱫᱚ ᱡᱚᱱᱰᱨᱟ ᱠᱚᱧ ᱵᱮᱯᱟᱨ ᱵᱟᱲᱟᱭᱟ᱾ ᱡᱚᱱᱰᱨᱟ ᱠᱚ? ᱦᱮᱸ᱾ ᱦᱮᱸ᱾ ᱟᱫᱚ ᱵᱮᱯᱟᱨ ᱵᱮᱯᱟᱨ ᱛᱮ ᱯᱷᱟᱛᱮᱯᱩᱨ ᱨᱮ ᱡᱚᱱᱰᱨᱟ ᱥᱟᱥᱛᱟ ᱧᱟᱢᱚᱜ ᱧᱟᱢᱚᱜ, ᱚᱱᱛᱮ ᱦᱟᱛᱟᱣ ᱤᱧ ᱪᱟᱞᱟᱣ ᱞᱮᱱᱟ᱾ ᱦᱮᱸ᱾ ᱟᱫᱚ ᱪᱟᱞᱟᱣ ᱠᱟᱛᱮ ᱟᱞᱮ ᱜᱟᱛᱮ ᱜᱟᱛᱮ ᱛᱤᱱᱟᱹᱜ ᱞᱮ ᱛᱟᱦᱮᱸ ᱠᱟᱱᱟ, ᱵᱷᱚᱞᱚᱱᱴᱤᱭᱟᱨ ᱠᱚ, ᱟᱫᱚ ᱚᱱᱠᱟᱛᱮ ᱚᱸᱰᱮ ᱟᱜᱳᱭᱟ ᱨᱮ ᱟᱞᱮᱨᱮᱱ ᱥᱤᱱᱤᱭᱟᱨ ᱵᱷᱚᱞᱚᱱᱴᱤᱭᱟᱨ ᱮ ᱛᱟᱦᱮᱱᱟ ᱜᱤᱨᱤᱫᱷᱟᱨᱤ ᱢᱩᱨᱢᱩ᱾ ᱜᱤᱨᱤᱫᱷᱟᱨᱤ ᱢᱩᱨᱢᱩ᱾ ᱜᱤᱨᱤᱫᱷᱟᱨᱤ ᱢᱩᱨᱢᱩ᱾ ᱟᱫᱚ ᱩᱱᱠᱩ ᱦᱟᱴ ᱨᱮᱞᱮ ᱧᱟᱯᱟᱢ ᱮᱱᱟ᱾ ᱧᱟᱯᱟᱢ ᱠᱟᱛᱮ ᱠᱩᱯᱩᱞᱤᱜ ᱠᱟᱱᱟᱞᱮ, "ᱦᱮᱸᱫᱟᱭᱟ, ᱟᱢ ᱫᱚ ᱪᱮᱫ ᱮᱢ ᱪᱮᱠᱟᱭᱮᱫᱟ? ᱵᱚᱥᱛᱟ ᱠᱚᱢ ᱵᱚᱵᱚᱨ ᱵᱟᱲᱟᱭᱮᱫ ᱫᱚ?" ᱟᱫᱚ ᱤᱧ ᱢᱮᱱ ᱠᱮᱫᱟ, "ᱤᱧ ᱫᱚ ᱡᱚᱱᱰᱨᱟ ᱠᱚᱧ ᱵᱮᱯᱟᱨ ᱵᱟᱲᱟᱭᱮᱫᱟ, ᱟᱨ ᱟᱯᱮ ᱫᱚᱭᱟ ᱦᱟᱴ ᱧᱮᱞ ᱯᱮ ᱦᱮᱡ ᱟᱠᱟᱱᱟ?" ᱢᱮᱱᱫᱟ, "ᱵᱟᱭᱟ, ᱦᱟᱴ ᱧᱮᱞ ᱫᱚ ᱵᱟᱞᱮ ᱦᱮᱡ ᱟᱠᱟᱱᱟ, ᱟᱞᱮ ᱫᱚ ᱤᱥᱠᱩᱞ ᱨᱮᱞᱮ ᱵᱷᱚᱨᱛᱤ ᱟᱠᱟᱱᱟ᱾" ᱟᱪᱪᱷᱟ, ᱟᱪᱪᱷᱟ᱾ ᱛᱚ ᱩᱱ ᱨᱮ ᱦᱟᱸᱜ ᱟᱢᱟᱜ ᱫᱚ ᱮᱦᱚᱵ ᱫᱚ ᱯᱟᱲᱦᱟᱣ ᱫᱚ ᱮᱦᱚᱵ᱾ ᱫᱚ ᱯᱟᱲᱦᱟᱣ ᱫᱚ᱾ ᱟᱪᱪᱷᱟ, ᱟᱪᱪᱷᱟ᱾ ᱟᱫᱚ ᱯᱨᱚᱛᱷᱚᱢ ᱯᱨᱚᱛᱷᱚᱢ ᱚᱸᱰᱮ ᱥᱟᱢᱚᱱᱛᱚ ᱠᱚᱣᱟᱜ, ᱩᱱᱠᱩ ᱥᱟᱢᱚᱱᱛᱚ ᱵᱟᱵᱟᱭ ᱚᱲᱟᱜ, ᱢᱤᱫᱴᱮᱡ ᱠᱷᱟᱯᱨᱟ ᱚᱲᱟᱜ, ᱡᱤᱞᱤᱧ ᱠᱷᱟᱯᱨᱟ ᱚᱲᱟᱜ ᱨᱮ ᱥᱟᱱᱛᱟᱞ ᱯᱟᱲᱤᱭᱟ ᱥᱮᱵᱟ ᱢᱚᱱᱰᱚᱞ ᱦᱟᱭ ᱥᱠᱩᱞ ᱮᱦᱚᱵ ᱮᱱᱟ᱾ ᱟᱪᱪᱷᱟ᱾ ᱦᱮᱸ᱾ ᱟᱫᱚ ᱚᱸᱰᱮ ᱯᱟᱲᱦᱟᱜ ᱠᱚ ᱮᱦᱚᱵ ᱟᱠᱟᱫ ᱛᱟᱦᱮᱸᱫ, ᱟᱫᱚ ᱠᱚ ᱵᱷᱚᱨᱛᱤ ᱟᱠᱟᱱ ᱛᱟᱦᱮᱸᱫ᱾ ᱟᱫᱚ ᱤᱧ ᱢᱮᱱᱫᱟ, "ᱦᱮᱸᱫᱟᱭᱟ, ᱟᱫᱚ ᱟᱯᱮ ᱫᱚᱯᱮ ᱯᱟᱲᱦᱟᱜ ᱠᱟᱱᱟ, ᱤᱧ ᱫᱚ ᱵᱚᱥᱛᱟ ᱦᱚᱵᱚᱨ ᱨᱮᱜᱮᱧ ᱛᱟᱦᱮᱱᱟ, ᱤᱧ ᱦᱚᱧ ᱯᱟᱲᱦᱟᱜᱼᱟ᱾" ᱦᱮᱸ᱾ ᱟᱫᱚ ᱠᱚ ᱢᱮᱱᱫᱟ, "ᱫᱮᱞᱟᱝ ᱛᱚᱵᱮ᱾" ᱟᱫᱚ ᱜᱤᱨᱤᱫᱷᱟᱨᱤ ᱢᱩᱨᱢᱩ ᱜᱮᱭ ᱤᱫᱤ ᱠᱤᱫᱤᱧᱟ᱾ ᱦᱮᱸ᱾ ᱟᱨᱮ ᱢᱤᱛᱟᱹᱧ ᱠᱟᱱᱟ, "ᱚᱱᱟ ᱫᱚ ᱦᱮᱰᱢᱟᱥᱴᱟᱨ ᱨᱩᱢ ᱠᱟᱱᱟ, ᱪᱟᱞᱟᱜ ᱢᱮ᱾" ᱦᱮᱸ᱾ ᱟᱫᱚᱧ ᱦᱮᱰᱢᱟᱥᱴᱟᱨ ᱨᱩᱢ ᱨᱮᱧ ᱵᱚᱞᱚᱭᱮᱱᱟ, ᱢᱮᱛᱟᱭ ᱠᱟᱹᱱᱟᱹᱧ, ᱱᱚᱢᱚᱥᱠᱟᱨ ᱥᱟᱨ᱾ ᱟᱨ ᱱᱚᱢᱚᱥᱠᱟᱨ᱾ ᱵᱮᱸᱜᱮᱫ ᱨᱟᱠᱟᱵ ᱠᱟᱛᱮ ᱢᱮᱛᱟᱹᱧ, "ᱠᱭᱟ ᱦᱮ ᱡᱤ?" ᱟᱫᱚ ᱢᱮᱛᱟᱭ ᱠᱟᱹᱱᱟᱹᱧ, "ᱮᱰᱢᱤᱥᱚᱱ ᱞᱮᱱᱟ ᱦᱮ ᱥᱟᱨ᱾" ᱢᱮᱱᱫᱟ, "ᱮᱰᱢᱤᱥᱚᱱ ᱟᱵᱷᱤ ᱰᱮᱴ ᱯᱟᱨ ᱦᱳ ᱜᱮᱭᱟ᱾" ᱟᱫᱚ ᱤᱧ ᱢᱮᱛᱟᱭ ᱠᱟᱱᱟ, "ᱰᱮᱴ ᱯᱟᱨ ᱦᱩᱣᱟ ᱛᱚ ᱠᱭᱟ ᱦᱩᱣᱟ ᱥᱟᱨ, ᱯᱟᱲᱷᱱᱟ ᱛᱚ ᱦᱟᱢᱠᱳ ᱱᱟ ᱦᱮ᱾" ᱛᱚᱵᱮ ᱢᱮᱱᱫᱟ, "ᱛᱩᱢᱠᱳ ᱯᱟᱲᱷᱱᱟ ᱦᱮ ᱱᱟ ᱠᱭᱟ ᱦᱮ, ᱛᱚ ᱦᱟᱢ ᱵᱳᱞ ᱫᱤᱭᱟ ᱰᱮᱴ ᱯᱟᱨ ᱦᱳ ᱜᱮᱭᱟ᱾" ᱢᱮᱱᱫᱟ, "ᱰᱮᱴ ᱯᱟᱨ, ᱦᱟᱢ ᱛᱚ ᱵᱳᱞ ᱨᱮᱦᱮ ᱦᱮ ᱛᱚ ᱯᱟᱲᱷᱱᱮ ᱠᱟ ᱤᱪᱪᱷᱟ ᱦᱮ ᱥᱟᱨ᱾" ᱛᱚ ᱵᱳᱞᱟ, "ᱴᱷᱤᱠ ᱦᱮ, ᱞᱮ ᱟᱣ, ᱴᱤᱥᱤ ᱩᱥᱤ ᱠᱩᱪ ᱞᱟᱭᱟ ᱦᱮ?" ᱛᱚ ᱱᱟ ᱥᱟᱨ, ᱦᱟᱢ ᱴᱤᱥᱤ ᱩᱥᱤ ᱠᱩᱪ ᱱᱟᱦᱤ ᱦᱟᱢᱟᱨᱟ, ᱠᱷᱟᱞᱤ ᱯᱟᱲᱷᱱᱟ ᱡᱟᱱᱛᱮ ᱦᱮ, ᱭᱮᱦᱤ ᱦᱮ ᱟᱯᱠᱳ᱾ ᱡᱤᱵᱚᱱ ᱥᱚᱨᱮᱱ ᱛᱟᱦᱮᱱᱟᱭ ᱚᱸᱰᱮ, ᱤᱭᱟᱹ ᱨᱮᱱ, ᱚᱱᱟ ᱜᱚᱢᱨᱚ ᱵᱩᱨᱩ ᱴᱷᱮᱡ᱾ ᱟᱪᱪᱷᱟ᱾ ᱩᱱᱤ ᱫᱚ ᱚᱸᱰᱮᱱᱤᱡ ᱥᱩᱯᱟᱨᱤᱱᱴᱮᱱᱰᱮᱱᱴ, ᱵᱳᱨᱰᱤᱝ ᱥᱩᱯᱟᱨᱤᱱᱴᱮᱱᱰᱮᱱᱴ᱾ ᱦᱮᱸ᱾ ᱟᱨ ᱤᱥᱠᱩᱞ ᱨᱮᱦᱚᱸᱭ ᱯᱟᱲᱦᱟᱣ ᱠᱚᱣᱟ᱾ ᱦᱮᱸ᱾ ᱟᱫᱚ ᱠᱚ ᱢᱮᱛᱟᱭᱟ, "ᱡᱤᱵᱚᱱ ᱵᱟᱹᱵᱩ, ᱮᱭ ᱞᱟᱲᱠᱟ ᱠᱚ ᱞᱮ ᱡᱟᱣ ᱛᱚ ᱤᱫᱷᱟᱨ ᱢᱮ᱾" ᱦᱮᱸ᱾ ᱟᱫᱚ ᱤᱫᱤ ᱠᱤᱫᱤᱧᱟ ᱠᱚ ᱟᱨ ᱠᱩᱪ ᱞᱤᱠᱷᱱᱮ ᱠᱮ ᱞᱤᱭᱮ ᱫᱳ᱾ ᱠᱚᱥᱪᱮᱱ ᱠᱚ ᱥᱮᱴ ᱠᱟᱛᱮ ᱠᱚ ᱮᱢᱟᱫᱤᱧᱟ᱾ ᱚᱞ ᱠᱤᱫᱟᱹᱧ᱾ ᱟᱫᱚ ᱞᱟᱲᱠᱟ ᱴᱷᱤᱠ ᱦᱮ᱾ ᱟᱫᱚ ᱚᱱᱠᱟ ᱞᱮᱠᱟᱛᱮ ᱮᱰᱢᱤᱥᱚᱱ ᱦᱩᱭᱱᱟ᱾ ᱟᱫᱚ ᱡᱚᱱᱰᱨᱟ ᱦᱟᱛᱟᱣ ᱤᱧ ᱤᱫᱤ ᱪᱟᱞᱟᱣ ᱟᱠᱟᱱ ᱛᱟᱦᱮᱱᱟ᱾ ᱦᱤᱥᱟᱹᱵ ᱟᱹᱫᱤᱧᱟ 7.5 ᱴᱟᱠᱟ ᱮᱰᱢᱤᱥᱚᱱ ᱯᱷᱤ ᱠᱚ, ᱤᱭᱟᱹ ᱠᱚᱛᱮ, ᱴᱤᱭᱩᱥᱚᱱ ᱯᱷᱤ ᱠᱚᱛᱮ, ᱪᱮᱫ ᱠᱚᱛᱮ᱾ ᱟᱫᱚ ᱚᱸᱰᱮᱧ ᱯᱟᱲᱦᱟᱣ ᱮᱱᱟ, ᱯᱟᱲᱦᱟᱣ ᱤᱧ ᱵᱷᱚᱨᱛᱤᱭᱮᱱᱟ᱾ ᱯᱟᱲᱦᱟᱣ ᱵᱷᱚᱨᱛᱤ ᱠᱟᱛᱮᱫ ᱥᱴᱟᱭᱯᱮᱱᱰ ᱠᱚᱦᱚᱧ ᱧᱟᱢ ᱠᱮᱫᱟ ᱚᱸᱰᱮ᱾ ᱦᱮᱸ᱾ ᱟᱜᱽᱨᱤᱢ ᱠᱷᱚᱱ᱾ ᱟᱫᱚ ᱢᱤᱫ ᱵᱚᱪᱷᱚᱨ ᱚᱸᱰᱮ ᱞᱮ ᱯᱟᱲᱦᱟᱣ ᱮᱱᱟ 6 ᱠᱞᱟᱥ ᱨᱮ᱾ ᱟᱨ ᱯᱟᱲᱦᱟᱣ ᱠᱟᱛᱮ ᱠᱚ ᱢᱮᱱᱫᱟ, "ᱱᱚᱣᱟ ᱫᱚ ᱦᱟᱭ ᱥᱠᱩᱞ ᱠᱟᱱᱟ᱾ ᱱᱚᱰᱮ ᱫᱚ ᱟᱫᱚ 8 ᱠᱞᱟᱥ ᱠᱷᱚᱱ ᱯᱟᱲᱦᱟᱜ ᱦᱩᱭᱩᱜᱼᱟ᱾" ᱟᱞᱮ ᱫᱚᱠᱚ ᱴᱨᱟᱱᱥᱯᱷᱟᱨ ᱠᱮᱫ ᱞᱮᱭᱟ ᱢᱤᱰᱤᱞ ᱥᱠᱩᱞ, ᱚᱸᱰᱮ ᱜᱮ ᱛᱟᱦᱮᱱᱟ᱾ ᱦᱮᱸ᱾ ᱢᱤᱰᱤᱞ ᱥᱠᱩᱞ ᱨᱮ᱾ ᱢᱤᱰᱤᱞ ᱥᱠᱩᱞ ᱨᱮ ᱯᱟᱲᱦᱟᱣ ᱠᱟᱛᱮ ᱟᱨᱦᱚᱸ 8 ᱠᱞᱟᱥ ᱨᱮᱧ ᱦᱮᱡ ᱮᱱᱟ ᱦᱟᱭ ᱥᱠᱩᱞ ᱛᱮ᱾ ᱦᱟᱭ ᱥᱠᱩᱞ ᱛᱮ ᱯᱟᱲᱦᱟᱣ ᱠᱟᱛᱮ ᱱᱚᱰᱮ ᱢᱮᱴᱨᱤᱠ ᱦᱟᱹᱵᱤᱡ ᱤᱧ ᱯᱟᱲᱦᱟᱣ ᱠᱮᱫᱟ᱾ ᱢᱮᱴᱨᱤᱠ 1960 ᱨᱮᱧ ᱮᱢ ᱠᱮᱫᱟ᱾ 1960 ᱨᱮ ᱢᱮᱴᱨᱤᱠ ᱮᱢ ᱠᱮᱫᱟ᱾ 1960 ᱨᱮᱧ ᱮᱢ ᱠᱮᱫᱟ, ᱟᱫᱚ ᱨᱮᱸᱜᱮᱡ ᱦᱚᱲ᱾ ᱤᱱᱟᱹ ᱠᱟᱛᱮ ᱞᱟᱦᱟ ᱥᱮᱫ ᱯᱟᱲᱦᱟᱜ ᱨᱮᱭᱟᱜ ᱫᱚ ᱵᱟᱹᱧ ᱯᱟᱲᱦᱟᱣ ᱫᱟᱲᱮᱭᱟᱜ ᱠᱟᱱᱟ᱾ ᱛᱚ ᱤᱧ ᱢᱮᱱᱫᱟ ᱪᱟᱹᱠᱨᱤᱭᱟᱹᱧ᱾ ᱤᱱᱴᱟᱨᱵᱷᱤᱭᱩᱧ ᱮᱢ ᱠᱮᱫᱟ ᱡᱤᱞᱟ ᱥᱠᱩᱞ ᱫᱩᱢᱠᱟ ᱨᱮ᱾ ᱟᱪᱪᱷᱟ᱾ ᱥᱤᱠᱪᱷᱚᱠ ᱨᱮᱭᱟᱜ᱾ ᱥᱤᱠᱪᱷᱚᱠ ᱨᱮᱱᱟᱜ᱾ ᱦᱮᱸ᱾ ᱟᱫᱚ ᱥᱤᱠᱪᱷᱚᱠ ᱨᱮ ᱤᱱᱴᱟᱨᱵᱷᱤᱭᱩ ᱮᱢ ᱠᱟᱛᱮ ᱥᱤᱞᱮᱠᱴ ᱮᱱᱟᱹᱧ᱾ ᱟᱫᱚ ᱟᱞᱮ ᱥᱟᱠᱪᱷᱟᱛᱠᱟᱨ ᱞᱟᱹᱜᱤᱫ ᱠᱚ ᱦᱚᱦᱚᱣᱟᱫ ᱞᱮᱭᱟ, ᱴᱤᱥᱤ ᱠᱚ ᱞᱟᱹᱭᱮᱱ ᱛᱮ᱾ ᱤᱫᱤ ᱠᱤᱫᱤᱧᱟ, ᱩᱢᱮᱨ ᱠᱚᱢ ᱮᱱ ᱛᱤᱧᱟᱹ, 17 ᱵᱚᱪᱷᱚᱨ ᱦᱩᱭᱱᱟ᱾ ᱢᱮᱱᱫᱟ ᱠᱚ, "आपका 1 साल के बाद ही नौकरी होगा।" ᱚᱲᱟᱜ ᱛᱮ ᱦᱮᱡ ᱠᱟᱛᱮᱧ ᱪᱟᱞᱟᱣ ᱮᱱᱟ᱾ ᱟᱫᱚ ᱱᱩᱠᱨᱤ ᱵᱟᱝ ᱦᱩᱭᱩᱜᱼᱟ, 1 ᱵᱚᱪᱷᱚᱨ ᱚᱠᱟᱨᱮᱢ ᱪᱮᱫ ᱮᱢ ᱱᱩᱠᱨᱤᱭᱟ? ᱨᱮᱸᱜᱮᱡ ᱦᱚᱲ᱾ ᱫᱟᱹᱲ ᱠᱤᱫᱟᱹᱧ, ᱚᱲᱟᱜ ᱨᱮᱦᱚᱸ ᱵᱟᱹᱧ ᱞᱟᱹᱭᱟᱫ ᱠᱚᱣᱟ᱾ ᱠᱟᱹᱢᱤᱧ ᱪᱟᱞᱟᱣ ᱮᱱᱟ ᱞᱟᱛᱟᱨ ᱫᱤᱥᱚᱢ ᱥᱮᱫ᱾ ᱟᱪᱪᱷᱟ᱾ ᱟᱫᱚ ᱪᱟᱞᱟᱣ ᱪᱟᱞᱟᱣ ᱛᱮ ᱚᱱᱟ ᱴᱷᱤᱠᱟᱹᱫᱟᱨ, ᱨᱮᱞ ᱴᱷᱤᱠᱟᱹᱫᱟᱨᱤᱧ ᱧᱟᱢ ᱠᱮᱫᱟ ᱟᱱᱰᱟᱞ ᱨᱮ᱾ ᱚᱸᱰᱮᱧ ᱛᱟᱦᱮᱸᱭᱮᱱᱟ 10 ᱵᱚᱪᱷᱚᱨ᱾ ᱨᱮᱞ ᱴᱷᱤᱠᱟᱹᱫᱟᱨ ᱨᱮ? ᱦᱮᱸ᱾ ᱟᱨ ᱚᱸᱰᱮ ᱛᱟᱦᱮᱱ ᱛᱩᱞᱩᱡ, ᱨᱮᱞ ᱴᱷᱤᱠᱟᱹ ᱨᱮ ᱛᱟᱦᱮᱱ ᱛᱩᱞᱩᱡ ᱜᱮ ᱩᱱ ᱡᱚᱠᱷᱮᱡ ᱚᱸᱰᱮ ᱠᱚ ᱯᱩᱨᱩᱞᱤᱭᱟ, ᱢᱮᱫᱤᱱᱟᱯᱩᱨ ᱥᱮᱫ ᱨᱮᱱ ᱦᱚᱲ ᱦᱮᱡ ᱠᱳᱞᱠᱟᱛᱟ ᱠᱚ ᱡᱩᱞᱩᱥ ᱠᱚ ᱦᱤᱡᱩᱜ ᱠᱟᱱ ᱛᱟᱦᱮᱱᱟ᱾ ᱩᱱᱠᱩ ᱫᱚ ᱪᱮᱫ ᱞᱟᱹᱜᱤᱫ ᱡᱩᱞᱩᱥ ᱫᱚᱠᱚ ᱦᱤᱡᱩᱜ ᱠᱟᱱ ᱛᱟᱦᱮᱸᱫ? ᱟᱞᱮᱭᱟᱜ ᱥᱟᱱᱛᱟᱞᱤ ᱵᱷᱟᱥᱟ ᱛᱮ ᱱᱚᱣᱟ ᱩᱪᱷᱟᱹᱱᱚᱜ ᱢᱟ᱾ ᱟᱪᱪᱷᱟ᱾ ᱠᱷᱚᱵᱚᱨ ᱠᱚᱦᱚᱸ᱾ ᱟᱪᱪᱷᱟ᱾ ᱵᱟᱝᱜᱟᱞ ᱨᱮᱱ᱾ ᱟᱪᱪᱷᱟ᱾ ᱟᱞᱮᱭᱟᱜ ᱥᱟᱱᱛᱟᱞᱤ ᱵᱷᱟᱥᱟ ᱛᱮ ᱩᱪᱷᱟᱹᱱᱚᱜ ᱢᱟ ᱠᱷᱚᱵᱚᱨ ᱠᱚ ᱮᱢᱟᱱ ᱛᱮᱭᱟᱜ ᱠᱚ᱾ ᱟᱞᱮᱭᱟᱜ ᱴᱤᱵᱷᱤ ᱠᱚᱨᱮ ᱦᱚᱸ ᱟᱞᱮ ᱞᱮ ᱧᱮᱞᱟ, ᱨᱮᱰᱤᱭᱳ ᱨᱮᱦᱚᱸ ᱟᱸᱡᱚᱢ ᱢᱟ᱾ ᱟᱞᱮᱭᱟᱜ ᱟᱠᱚ ᱛᱮ᱾ ᱟᱫᱚ ᱚᱱᱠᱟ ᱞᱮᱠᱟᱛᱮ ᱵᱟᱸᱠᱩᱲᱟ ᱥᱮᱫ ᱨᱮᱱ ᱦᱚᱸᱠᱚ ᱠᱟᱹᱢᱤᱭᱟ᱾ ᱟᱠᱚ ᱢᱮᱛᱟ, "ᱫᱮᱞᱟᱭᱟ ᱨᱮᱞᱤ ᱵᱚᱱ ᱧᱮᱞ ᱟᱹᱜᱩᱭᱟ᱾" ᱟᱫᱚ ᱨᱮᱞᱤ ᱧᱮᱞᱤᱧ ᱪᱟᱞᱟᱣ ᱞᱮᱱᱟ᱾ ᱟᱫᱚ ᱚᱸᱰᱮ ᱪᱟᱞᱟᱣ ᱠᱟᱛᱮ ᱦᱚᱨ ᱨᱮᱞᱮ ᱧᱟᱯᱟᱢ ᱮᱱᱟ, ᱫᱩᱨᱜᱟᱹᱯᱩᱨ ᱨᱮ ᱟᱥᱮᱠᱟ ᱛᱟᱦᱮᱱᱟ, ᱟᱹᱫᱤᱵᱟᱹᱥᱤ ᱥᱳᱥᱤᱭᱳ ᱮᱰᱩᱠᱮᱥᱚᱱᱟᱞ ᱠᱟᱞᱪᱟᱨᱟᱞ ᱮᱥᱳᱥᱤᱭᱮᱥᱚᱱ᱾ ᱚᱱᱟ ᱨᱮᱱ ᱯᱨᱮᱥᱤᱰᱮᱱᱴ ᱮ ᱛᱟᱦᱮᱱᱟ ᱥᱚᱱᱟᱛᱚᱱ ᱠᱤᱥᱠᱩ᱾ ᱟᱫᱚ ᱩᱱᱤᱧ ᱧᱟᱯᱟᱢ ᱮᱱᱟ᱾ ᱢᱮᱱᱫᱟ, "ᱦᱮᱸᱫᱟ ᱵᱟᱹᱵᱩ, ᱟᱢ ᱫᱚᱢ ᱚᱠᱟ ᱨᱮᱱ ᱠᱟᱱᱟ?" "ᱤᱧ ᱫᱚ ᱦᱟᱱᱮ ᱫᱤᱥᱚᱢ ᱢᱟᱱᱮ ᱫᱩᱢᱠᱟᱹ ᱫᱤᱥᱚᱢ᱾ ᱩᱱ ᱡᱚᱠᱷᱚᱡ ᱫᱚ ᱡᱟᱢᱛᱟᱲᱟ ᱠᱚᱫᱚ ᱵᱟᱝ᱾ ᱩᱱ ᱡᱚᱠᱷᱚᱡ ᱫᱚ ᱫᱩᱢᱠᱟᱹ ᱛᱟᱦᱮᱸ ᱠᱟᱱᱟ᱾ ᱫᱩᱢᱠᱟᱹ ᱫᱤᱥᱚᱢ᱾ ᱚᱱᱟ ᱫᱚ ᱚᱠᱟ ᱥᱟᱞ ᱛᱟᱦᱮᱸ ᱠᱟᱱᱟ? ᱦᱮᱸ᱾ ᱚᱠᱟ ᱥᱟᱞ ᱛᱟᱦᱮᱸ ᱠᱟᱱᱟ, ᱥᱟᱞ? 60 ᱠᱷᱚᱡ ᱯᱟᱨᱚᱢ ᱟᱠᱟᱱᱟ, 60 ᱨᱮᱧ ᱪᱟᱞᱟᱣ ᱟᱠᱟᱱᱟ ᱚᱸᱰᱮ᱾ ᱦᱮᱸ, ᱦᱮᱸ᱾ 60 ᱨᱮᱧ ᱮᱢ ᱠᱮᱫᱟ ᱱᱚᱰᱮ ᱯᱚᱨᱤᱠᱠᱷᱟ ᱮᱢ ᱠᱟᱛᱮ, ᱵᱷᱟᱫᱚᱨ ᱡᱚᱠᱷᱚᱡ, ᱢᱟᱱᱮ ᱟᱜᱚᱥᱴ ᱢᱟᱹᱦᱱᱟᱹ ᱫᱚᱧ ᱪᱟᱞᱟᱣ ᱮᱱᱟ᱾ ᱦᱮᱸ, ᱢᱟᱱᱮ 61, 62᱾ ᱦᱮᱸ᱾ ᱦᱮᱸ᱾ ᱟᱫᱚ ᱟᱜᱚᱥᱴ, ᱢᱟᱱᱮ ᱥᱟᱞ ᱫᱚ ᱛᱟᱦᱮᱸ ᱠᱟᱱᱟ 61, 62 ᱞᱮᱠᱟ᱾ 61, 62, ᱦᱮᱸ᱾ ᱦᱮᱸ᱾ ᱦᱮᱸ, ᱟᱫᱚ ᱡᱚᱠᱷᱚᱱ ᱩᱱᱤᱢ ᱧᱟᱢ ᱠᱮᱫᱮᱭᱟ, ᱡᱟᱦᱟᱸᱭ ᱩᱱᱤ ᱯᱨᱮᱥᱤᱰᱮᱱᱴ ᱮ ᱛᱟᱦᱮᱸ ᱠᱟᱱᱟ᱾ ᱟᱫᱚ ᱩᱱᱠᱩ ᱢᱮᱱᱫᱟ, "ᱟᱢ ᱫᱚ ᱟᱵᱚᱣᱟᱜ ᱡᱚᱱᱚᱢ ᱫᱤᱥᱚᱢ ᱟᱛᱳ ᱨᱮᱱ ᱠᱟᱱᱟᱢ᱾" ᱛᱚᱵᱮ ᱠᱷᱟᱡ ᱫᱚ ᱠᱷᱩᱵ ᱠᱚ ᱜᱟᱛᱮ ᱠᱤᱫᱤᱧᱟ᱾ ᱟᱨ ᱢᱮᱢᱵᱚᱨ ᱠᱚ ᱫᱚᱦᱚ ᱠᱤᱫᱤᱧᱟ ᱚᱸᱰᱮ, ᱢᱟᱱᱮ ᱫᱩᱨᱜᱟᱹᱯᱩᱨ ᱟᱥᱮᱠᱟ ᱨᱮᱱ ᱢᱮᱢᱵᱚᱨ ᱢᱤᱫᱴᱮᱱ᱾ ᱛᱚ ᱩᱱ ᱨᱮᱫᱚ ᱪᱟᱹᱠᱨᱤ ᱫᱚ ᱵᱟᱢ ᱧᱟᱢ ᱠᱟᱫ ᱛᱟᱦᱮᱸᱫ? ᱚᱸᱰᱮ ᱫᱚ? ᱪᱟᱹᱠᱨᱤ ᱫᱚ ᱵᱟᱢ ᱧᱟᱢ ᱠᱟᱫ ᱛᱟᱦᱮᱸᱫ? ᱪᱟᱹᱠᱨᱤ ᱫᱚ ᱵᱟᱹᱧ ᱧᱟᱢ ᱠᱟᱫ ᱛᱟᱦᱮᱸᱱᱟ, ᱚᱱᱟ ᱴᱷᱤᱠᱟᱹᱫᱟᱨ ᱨᱮᱜᱮ᱾ ᱦᱮᱸ, ᱦᱮᱸ, ᱦᱮᱸ᱾ ᱟᱫᱚ ᱚᱱᱟ ᱚᱸᱰᱮ ᱪᱟᱞᱟᱣ ᱵᱟᱲᱟ ᱠᱟᱛᱮ, ᱟᱫᱚ ᱱᱚᱰᱮ ᱟᱱᱰᱟᱨ ᱨᱮ ᱦᱚᱸ ᱟᱹᱰᱤ ᱥᱟᱸᱜᱮ ᱦᱚᱲ ᱞᱮ ᱛᱟᱦᱮᱱᱟ᱾ ᱢᱟᱱᱮ 1-2 ᱦᱟᱡᱟᱨ ᱜᱟᱱ ᱦᱚᱲ ᱞᱮ ᱛᱟᱦᱮᱱᱟ ᱚᱱᱟ ᱴᱷᱤᱠᱟᱹᱫᱟᱨ ᱨᱮ᱾ ᱟᱫᱚ ᱜᱚᱴᱟ ᱨᱮᱱ ᱦᱚᱲ ᱠᱚ ᱛᱟᱦᱮᱱᱟ᱾ ᱱᱚᱛᱮ ᱫᱩᱢᱠᱟ ᱥᱮᱫ ᱨᱮᱱ, ᱯᱟᱹᱠᱩᱲ ᱥᱮᱫ ᱨᱮᱱ, ᱟᱨ ᱱᱟᱛᱮ ᱠᱟᱨᱢᱟᱴᱟᱹᱲ ᱥᱮᱫ ᱨᱮᱱ, ᱟᱵᱚ ᱥᱮᱫ ᱨᱮᱱ᱾ ᱟᱫᱚ ᱚᱸᱰᱮ ᱦᱚᱲ ᱛᱟᱦᱮᱱ ᱛᱮ ᱚᱸᱰᱮ ᱜᱮ ᱢᱤᱫᱴᱮᱡ ᱟᱥᱮᱠᱟᱧ ᱠᱷᱩᱞᱟᱹᱣ ᱠᱮᱫᱟ᱾ ᱚᱱᱠᱟ ᱡᱷᱟᱹᱯᱲᱤ ᱞᱮ ᱵᱮᱱᱟᱣ ᱠᱮᱫᱟ ᱱᱚᱜᱼᱚᱭ ᱱᱚᱝᱠᱟ ᱟᱞᱮ ᱛᱮ, ᱨᱮᱞᱟᱜ ᱡᱟᱭᱜᱟ ᱨᱮᱜᱮ᱾ ᱟᱨ ᱚᱸᱰᱮ ᱜᱮᱞᱮ ᱯᱟᱲᱦᱟᱜᱼᱟ, ᱡᱮᱞᱮᱧ ᱚᱲᱟᱜ ᱨᱮ᱾ ᱟᱨ ᱚᱸᱰᱮ ᱜᱤᱧ ᱯᱟᱲᱦᱟᱣ ᱠᱮᱫ ᱠᱚᱣᱟ, ᱚᱸᱰᱮ ᱜᱮ ᱩᱱ ᱡᱚᱠᱷᱮᱡ ᱯᱟᱲᱦᱟᱣ ᱠᱟᱛᱮᱫ ᱚᱸᱰᱮ ᱠᱷᱚᱡ ᱯᱚᱨᱤᱠᱠᱷᱟ ᱞᱮ ᱮᱢ ᱦᱚᱪᱚ ᱠᱮᱫ ᱠᱚᱣᱟ ᱦᱟᱭᱟᱨ ᱞᱳᱣᱟᱨ ᱫᱚ᱾ ᱟᱫᱚ ᱚᱱᱠᱟ ᱠᱟᱛᱮ 1965 ᱞᱮᱠᱟ, 65 ᱵᱷᱤᱛᱨᱤ ᱨᱮᱜᱮ ᱟᱲᱟ ᱯᱷᱩᱴᱵᱚᱞ ᱢᱚᱭᱫᱟᱱ ᱨᱮ ᱢᱟᱱᱮ ᱮᱱᱩᱣᱟᱞ ᱠᱚᱱᱯᱷᱟᱨᱮᱱᱥ, ᱵᱟᱹᱪᱷᱲᱤ ᱢᱤᱴᱤᱝ ᱟᱥᱮᱠᱟ ᱨᱮᱭᱟᱜ᱾ ᱦᱮᱸ, ᱚᱱᱟ ᱫᱚ ᱚᱠᱟᱨᱮ? ᱫᱩᱨᱜᱟᱹᱯᱩᱨ ᱟᱲᱟ ᱯᱷᱩᱴᱵᱚᱞ ᱢᱚᱭᱫᱟᱱ ᱨᱮ᱾ ᱫᱩᱨᱜᱟᱹᱯᱩᱨ ᱟᱲᱟ ᱯᱷᱩᱴᱵᱚᱞ ᱢᱚᱭᱫᱟᱱ᱾ ᱟᱨ ᱚᱸᱰᱮ ᱜᱮ ᱨᱚᱜᱷᱩᱱᱟᱛᱷ ᱢᱩᱨᱢᱩ ᱦᱚᱸᱭ ᱦᱮᱡ ᱮᱱᱟ ᱟᱨ ᱟᱹᱠᱤᱱ ᱵᱟᱱᱟ ᱦᱚᱲ ᱠᱤᱱ ᱛᱟᱦᱮᱸ ᱠᱟᱱᱟ᱾ ᱨᱚᱜᱷᱩᱱᱟᱛᱷ ᱢᱩᱨᱢᱩ ᱟᱨ ᱟᱡ ᱨᱮᱱ ᱚᱲᱟᱜ ᱦᱚᱲ ᱫᱚ ᱥᱚᱞᱢᱟ᱾ ᱦᱮᱸ, ᱥᱚᱞᱢᱟ᱾ ᱟᱪᱪᱷᱟ᱾ ᱟᱫᱚ ᱩᱱᱠᱩ ᱠᱤᱱ ᱵᱟᱱᱟ ᱦᱚᱲ ᱠᱤᱱ ᱦᱮᱡ ᱞᱮᱱᱟ᱾ ᱟᱫᱚ ᱚᱸᱰᱮ ᱦᱮᱡ ᱠᱟᱛᱮ ᱧᱤᱫᱟᱹ ᱫᱚ ᱢᱤᱫᱴᱮᱡ ᱮᱠᱡᱤᱠᱤᱭᱩᱴᱤᱵᱷ ᱠᱚᱢᱤᱴᱤ ᱢᱤᱴᱤᱝ ᱦᱩᱭᱩᱜᱼᱟ᱾ ᱟᱫᱚ ᱚᱱᱟ ᱨᱮᱦᱚᱸᱧ ᱥᱮᱞᱮᱫ ᱮᱱᱟ᱾ ᱟᱪᱪᱷᱟ᱾ ᱟᱫᱚ ᱥᱮᱞᱮᱫ ᱠᱟᱛᱮ ᱩᱱᱤ ᱥᱟᱞᱟᱜ ᱤᱧ ᱧᱟᱯᱟᱢ ᱞᱮᱱᱟ᱾ ᱨᱚᱜᱷᱩᱱᱟᱛᱷ ᱢᱩᱨᱢᱩ ᱥᱟᱞᱟᱜ ᱮᱢ ᱧᱟᱯᱟᱢ ᱞᱮᱱᱟ? ᱨᱚᱜᱷᱩᱱᱟᱛᱷ ᱢᱩᱨᱢᱩ ᱥᱟᱞᱟᱜ᱾ ᱟᱪᱪᱷᱟ, ᱟᱪᱪᱷᱟ, ᱟᱪᱪᱷᱟ᱾ ᱤᱱᱟᱹ ᱠᱟᱛᱮ ᱟᱫᱚ ᱟᱨᱦᱚᱸ ᱢᱤᱫ ᱫᱚᱢ ᱠᱳᱞᱠᱟᱛᱟ ᱨᱮᱦᱚᱸᱧ ᱧᱟᱯᱟᱢ ᱞᱮᱱᱟ᱾ ᱢᱤᱫ ᱫᱚᱢ ᱵᱟᱨ ᱫᱚᱢ ᱜᱟᱱᱤᱧ ᱧᱟᱯᱟᱢ ᱮᱱᱟ᱾ ᱟᱨ ᱚᱸᱰᱮᱱᱟᱜ ᱟᱥᱮᱠᱟ ᱫᱚ ᱠᱳᱞᱠᱟᱛᱟ ᱨᱮ ᱩᱱ ᱡᱚᱠᱷᱮᱡ ᱛᱟᱦᱮᱱᱟ ᱠᱩᱥᱟᱹᱞ ᱵᱟᱥᱠᱮ, ᱠᱩᱥᱟᱹᱞ ᱵᱟᱥᱠᱮ ᱯᱨᱮᱥᱤᱰᱮᱱᱴ᱾ ᱦᱮᱸ᱾ ᱟᱨ ᱵᱟᱹᱵᱩᱱᱟᱛᱷ ᱢᱩᱨᱢᱩ ᱫᱚ ᱥᱮᱠᱨᱮᱴᱟᱨᱤ ᱛᱟᱦᱮᱸ ᱠᱟᱱᱟ ᱩᱱ ᱡᱚᱠᱷᱮᱡ᱾ ᱟᱫᱚ ᱩᱱ ᱡᱚᱠᱷᱮᱡ ᱪᱟᱞᱟᱜ ᱦᱤᱡᱩᱜ ᱠᱟᱱ ᱛᱟᱦᱮᱱᱟ᱾ ᱚᱸᱰᱮ ᱠᱷᱚᱡ ᱠᱟᱹᱢᱤ ᱠᱟᱹᱢᱤ ᱛᱮ ᱟᱫᱚ 10 ᱵᱚᱪᱷᱚᱨ ᱯᱩᱨᱟᱹᱜ ᱛᱮᱜᱮ ᱚᱸᱰᱮ ᱴᱷᱤᱠᱟᱹᱫᱟᱨ ᱠᱟᱹᱢᱤ ᱢᱩᱪᱟᱹᱫ ᱮᱱᱟ᱾ ᱴᱷᱤᱠᱟᱹᱫᱟᱨ ᱠᱟᱹᱢᱤ ᱢᱩᱪᱟᱹᱫ ᱮᱱ ᱠᱷᱟᱱ ᱟᱞᱮ ᱫᱚᱠᱚ ᱡᱚᱵᱟᱵᱟᱫ ᱞᱮᱭᱟ, "ᱟᱯᱮ ᱫᱚ ᱚᱲᱟᱜ ᱪᱟᱞᱟᱜ ᱯᱮ ᱱᱤᱛᱚᱜ ᱫᱚ᱾ ᱟᱯᱮ ᱫᱚ ᱠᱟᱹᱢᱤ ᱫᱚ ᱪᱟᱵᱟᱭᱮᱱᱟ᱾" ᱦᱮᱸ᱾ ᱟᱫᱚ ᱩᱱ ᱡᱚᱠᱷᱮᱡ ᱟᱞᱮ ᱛᱤᱱᱟᱹᱜ ᱯᱟᱲᱦᱟᱜ ᱠᱚᱲᱟ ᱞᱮ ᱛᱟᱦᱮᱸ ᱠᱟᱱᱟ, ᱵᱟᱝᱜᱟᱞᱤ ᱵᱤᱦᱟᱨᱤ ᱠᱚ᱾ ᱟᱹᱭᱩᱵ ᱡᱚᱠᱷᱮᱡ ᱞᱮ ᱪᱟᱞᱟᱣ ᱮᱱᱟ ᱚᱸᱰᱮ ᱰᱤᱥᱴᱨᱤᱠᱴ ᱤᱧᱡᱤᱱᱤᱭᱟᱨ, ᱰᱤᱵᱷᱤᱡᱚᱱᱟᱞ ᱤᱧᱡᱤᱱᱤᱭᱟᱨ ᱴᱷᱮᱡ᱾ ᱦᱮᱸ, ᱦᱮᱸ᱾ ᱟᱨ ᱞᱮ ᱢᱮᱛᱟᱭ, ᱟᱫᱚᱭ ᱢᱮᱱᱫᱟ, ᱵᱟᱝᱜᱟᱞᱤ ᱠᱟᱱᱟᱭ, ᱯᱤ.ᱮᱱ. ᱨᱟᱭ᱾ "আরে বেটা, আমার ঘরে যে তোমরা সবাই রে।" ᱟᱪᱪᱷᱟ᱾ ᱟᱫᱚ ᱢᱮᱱᱫᱟᱭ, "হ্যাঁ বাবু, আমরা যে 10 বছর বাপ বেটার মতন কাজ করলাম একসঙ্গে, এখন আমরা কোথায় যাব? আমার 10 বছর যে আমাদের লাইফটা স্পয়েল হইলো, এটা কে জবাব দিবে?" ᱟᱯᱮ ᱯᱮ ᱢᱮᱱᱫᱟ? ᱦᱮᱸ, ᱟᱞᱮ ᱞᱮ ᱢᱮᱱᱫᱟ᱾ ᱟᱫᱚᱭ ᱢᱮᱱᱫᱟ, "আমি কি করব রেলের অর্ডার? তোমরা কি করতে চাইছো?" বলে, "স্যার, আমরা কেস করতে চাইছি।" "হ্যাঁ, এখন বলেছিস ভালো কথা।" ᱛᱚ ᱩᱱᱤ ᱜᱮ ᱵᱮᱨᱮᱥᱴᱟᱨ ᱩᱠᱤᱞᱮ ᱡᱚᱜᱟᱲᱟᱫ ᱞᱮᱭᱟ᱾ ᱟᱪᱪᱷᱟ᱾ ᱟᱨ ᱢᱮᱱᱫᱟ, "ᱠᱟᱞ কালকের মধ্যেই আমাকে ইঞ্জেকশন লেটারটা দিয়ে দে।" ᱦᱮᱸ᱾ ᱟᱨ ᱩᱱᱤ ᱩᱠᱤᱞ ᱥᱟᱞᱟᱜ ᱜᱟᱞᱢᱟᱨᱟᱣ ᱠᱟᱱᱟ, ᱮᱭᱟᱫᱮᱨᱠᱮ ᱟᱡᱠᱮ ᱤᱧᱡᱮᱠᱥᱚᱱ ᱞᱮᱴᱟᱨ ᱠᱟᱞᱠᱮ ᱫᱤᱭᱮ ᱫᱮᱵᱮ᱾ ᱦᱮᱸ᱾ ᱟᱫᱚ ᱚᱸᱰᱮ ᱠᱷᱚᱱ ᱦᱟᱭ ᱠᱳᱨᱴ ᱠᱚᱞᱮ ᱠᱮᱥ ᱠᱮᱫᱟ ᱟᱨ ᱤᱧᱡᱮᱠᱥᱚᱱ ᱞᱮᱴᱟᱨ ᱟᱹᱜᱩ ᱠᱟᱛᱮ ᱟᱹᱭᱩᱵ ᱞᱮ ᱮᱢᱟ ᱫᱮᱭᱟ, ᱨᱤᱞᱮ ᱠᱮᱫᱟᱭ ᱨᱮᱞᱣᱮ ᱵᱳᱨᱰ ᱨᱮ᱾ ᱦᱮᱸ᱾ ᱱᱩᱠᱩ ᱠᱚ ᱠᱮᱥ ᱦᱩᱭᱱᱟ, ᱱᱩᱠᱩᱣᱟᱜ ᱟᱫᱚ ᱵᱟᱹᱞᱤᱧ ᱫᱩᱲᱩᱵ ᱫᱟᱲᱮᱭᱟᱠᱚᱣᱟ, ᱱᱩᱠᱩ ᱡᱟᱦᱟᱱᱟᱜ ᱜᱮ ᱨᱮᱞ ᱨᱮ ᱵᱤᱪᱟᱹᱨ ᱦᱩᱭᱩᱜᱼᱟ, ᱚᱱᱟᱜᱮ ᱯᱷᱚᱭᱥᱟᱞᱟ ᱦᱩᱭᱩᱜᱼᱟ᱾ ᱛᱚ ᱟᱞᱮ ᱞᱮ ᱯᱟᱨᱢᱟᱱᱮᱱᱴ ᱮᱱᱟ ᱟᱫᱚ᱾ ᱩᱱ ᱨᱮᱜᱮ ᱯᱮ ᱯᱟᱨᱢᱟᱱᱮᱱᱴ ᱮᱱᱟ? ᱦᱮᱸ᱾ ᱯᱟᱨᱢᱟᱱᱮᱱᱴ ᱠᱷᱟᱡ ᱫᱚ ᱛᱟᱦᱮᱸᱭᱮᱱᱟᱹᱧ ᱚᱸᱰᱮ ᱜᱮ᱾ ᱟᱫᱚ ᱛᱟᱦᱮᱸᱭᱮᱱ ᱠᱷᱟᱡ ᱫᱚᱧ ᱱᱚᱣᱟ ᱠᱚᱨᱮ ᱠᱷᱚᱡ ᱞᱮᱵᱚᱨ ᱟᱨ ᱠᱟᱨᱢᱟᱴᱮᱲ ᱠᱚᱨᱮ ᱠᱷᱚᱡ ᱠᱚ ᱞᱮᱵᱚᱨ ᱠᱚ ᱛᱟᱦᱮᱸ ᱠᱟᱱᱟ, ᱩᱱᱠᱩ ᱡᱟ ᱠᱚ ᱪᱟᱞᱟᱣ ᱨᱩᱣᱟᱹᱲ ᱞᱮᱱᱟ, ᱩᱱᱠᱩ ᱠᱚᱫᱚ ᱠᱚ ᱯᱟᱨᱢᱟᱱᱮᱱᱴ ᱮᱱᱟ᱾ ᱟᱪᱪᱷᱟ᱾ ᱟᱫᱚ ᱚᱱᱠᱟ ᱠᱟᱛᱮᱫ ᱟᱫᱚ ᱚᱱᱟ ᱯᱟᱨᱢᱟᱱᱮᱱᱴ ᱮᱱᱟ ᱠᱚ ᱩᱱᱠᱩ ᱦᱚᱸ? ᱦᱮᱸ᱾ ᱟᱫᱚ ᱤᱭᱩᱱᱤᱭᱚᱱ, ᱨᱮᱞ ᱨᱮ ᱢᱤᱫᱴᱮᱡ ᱤᱭᱩᱱᱤᱭᱚᱱ ᱢᱮᱱᱟᱜᱼᱟ, ᱢᱮᱱᱥ ᱤᱭᱩᱱᱤᱭᱚᱱ᱾ ᱟᱪᱪᱷᱟ᱾ ᱚᱱᱟ ᱫᱚ ᱟᱹᱰᱤ ᱛᱟᱜᱽᱲᱟ ᱤᱭᱩᱱᱤᱭᱚᱱ ᱠᱟᱱᱟ᱾ Men's union. Men's union. ᱟᱫᱚ ᱢᱮᱱᱥ ᱤᱭᱩᱱᱤᱭᱚᱱ ᱥᱟᱞᱟᱜ ᱤᱧ ᱡᱚᱲᱟᱣ ᱮᱱᱟ᱾ ᱡᱚᱲᱟᱣᱮᱱ ᱠᱷᱟᱡ ᱠᱚ ᱢᱤᱛᱟᱹᱧ ᱠᱟᱱᱟ, "ᱮᱨᱮ, তুমি লেখাপড়ার লোক, এই লেবরে খেটে খেটে মরবি, কি হবে?" ᱟᱫᱚ ᱮᱠᱴᱩ ᱩᱯᱟᱭ ᱠᱚᱨᱮ ᱫᱤᱪᱷᱤ᱾ ᱛᱚ ᱰᱤᱟᱨᱮᱢ, ᱰᱤᱯᱤᱳ ᱥᱟᱞᱟᱜ ᱠᱚ ᱜᱟᱞᱢᱟᱨᱟᱣ ᱠᱟᱛᱮ ᱯᱨᱚᱢᱳᱥᱚᱱ ᱠᱚ ᱮᱢᱟᱫᱤᱧᱟ ᱚᱯᱷᱤᱥ ᱠᱞᱟᱨᱠ ᱨᱮ᱾ ᱚᱯᱷᱤᱥ ᱠᱞᱟᱨᱠ ᱨᱮᱧ ᱵᱚᱞᱚᱭᱮᱱᱟ᱾ ᱵᱚᱞᱚᱭᱮᱱ ᱠᱷᱟᱡ ᱫᱚ ᱚᱸᱰᱮ ᱠᱷᱚᱡ ᱟᱨᱦᱚᱸ ᱪᱮᱱᱮᱞ ᱢᱮᱱᱟᱜᱼᱟ, ᱢᱤᱫᱴᱮᱡ ᱟᱣᱩᱴᱰᱳᱨ ᱠᱞᱟᱨᱠ᱾ ᱚᱱᱟᱨᱮ ᱚᱯᱥᱚᱱ ᱤᱧ ᱮᱢ ᱠᱮᱫᱟ, ᱟᱣᱩᱴᱰᱳᱨ ᱠᱞᱟᱨᱠ ᱛᱮᱧ ᱪᱟᱞᱟᱣᱱᱟ᱾ ᱟᱣᱩᱴᱰᱳᱨ ᱠᱞᱟᱨᱠ ᱠᱷᱚᱡ ᱪᱮᱱᱮᱞ ᱢᱮᱱᱟᱜᱼᱟ, ᱟᱫᱚ ᱡᱟᱦᱟᱸ ᱥᱮᱫ ᱜᱮᱢ ᱪᱟᱞᱟᱣ ᱫᱟᱲᱮᱭᱟᱜᱼᱟ᱾ ᱟᱫᱚ ᱚᱱᱠᱟ ᱞᱮᱠᱟᱛᱮ ᱜᱟᱨᱰ ᱛᱮᱧ ᱪᱟᱞᱟᱣᱱᱟ᱾ ᱜᱟᱨᱰ ᱨᱮ ᱴᱨᱮᱱᱤᱝ ᱤᱧ ᱮᱢ ᱠᱮᱫᱟ᱾ ᱟᱫᱚ ᱜᱟᱨᱰ ᱥᱟᱦᱮᱵ ᱤᱧ ᱦᱩᱭᱱᱟ᱾ ᱟᱫᱚ ᱚᱱᱟ ᱫᱚ 1970 ᱨᱮᱧ ᱯᱟᱨᱢᱟᱱᱮᱱᱴ ᱞᱮᱱᱟ᱾ 1970᱾ 80-82 ᱨᱮ ᱜᱟᱨᱰ ᱥᱟᱦᱮᱵ ᱫᱚᱧ ᱦᱩᱭ ᱟᱠᱟᱱᱟ᱾ ᱟᱪᱪᱷᱟ, ᱟᱪᱪᱷᱟ᱾ ᱟᱫᱚ 92 ᱥᱟᱞ ᱨᱮ, 98 ᱥᱟᱞ ᱨᱮ ᱢᱚᱫᱷᱩᱯᱩᱨ ᱤᱧ ᱦᱮᱡ ᱮᱱᱟ᱾ ᱢᱚᱫᱷᱩᱯᱩᱨ ᱦᱮᱡ ᱠᱟᱛᱮ ᱡᱟᱢᱛᱚᱲᱟ ᱨᱮ ᱟᱥᱮᱠᱟᱧ ᱠᱷᱩᱞᱟᱹᱣ ᱠᱮᱫᱟ᱾ ᱟᱪᱪᱷᱟ᱾ ᱡᱮᱵᱤᱥᱤ ᱦᱟᱭ ᱥᱠᱩᱞ ᱨᱮ᱾ ᱦᱮᱸ, ᱦᱮᱸ᱾ ᱟᱨ ᱱᱚᱰᱮ ᱠᱷᱚᱡ ᱯᱟᱲᱦᱟᱣ ᱦᱚᱪᱚ ᱠᱟᱛᱮ, ᱦᱮᱸ, ᱵᱟᱹᱵᱩᱞᱟᱞ ᱢᱟᱨᱟᱱᱰᱤ ᱡᱚᱠᱷᱚᱱ ᱯᱨᱚᱛᱷᱚᱢ ᱢᱩᱠᱷᱭᱚᱢᱚᱱᱛᱨᱤ ᱮᱱᱟ, ᱩᱱᱤ ᱦᱟᱛ ᱛᱮ ᱦᱮᱸ᱾ ᱥᱟᱨᱴᱤᱯᱷᱤᱠᱮᱴ ᱤᱧ ᱦᱟᱹᱴᱤᱧ ᱦᱚᱪᱚ ᱠᱮᱫ ᱠᱚᱣᱟ ᱫᱩᱢᱠᱟ ᱨᱮ᱾ ᱫᱩᱢᱠᱟ ᱨᱮ? ᱫᱩᱢᱠᱟ ᱨᱮ᱾ ᱚᱸᱰᱮ ᱥᱟᱱᱛᱟᱞᱤ ᱫᱤᱵᱚᱥ ᱱᱮᱛᱟᱨ ᱦᱚᱸᱠᱚ ᱢᱟᱱᱟᱣ ᱜᱮᱭᱟ᱾ ᱫᱩᱢᱠᱟ ᱠᱚᱞᱮᱡᱽ ᱨᱮ᱾ ᱟᱫᱚ ᱚᱸᱰᱮ ᱵᱟᱹᱵᱩᱞᱟᱞ ᱢᱟᱨᱟᱱᱰᱤ ᱦᱚᱛᱮ ᱛᱮ ᱤᱧ ᱥᱚᱸᱜᱮ ᱛᱮᱭ ᱛᱟᱦᱮᱱᱟ ᱡᱟᱢᱥᱮᱫᱽᱯᱩᱨ ᱨᱮᱱ ᱢᱤᱫᱴᱮᱡ ᱯᱨᱚᱯᱷᱮᱥᱚᱨ ᱞᱟᱹᱠᱷᱟᱹᱭ ᱵᱟᱥᱠᱮ᱾ ᱞᱟᱹᱠᱷᱟᱹᱭ ᱵᱟᱥᱠᱮ᱾ ᱦᱮᱸ, ᱩᱱᱤ ᱛᱮᱞᱤᱧ ᱦᱟᱹᱴᱤᱧ ᱦᱚᱪᱚ ᱠᱮᱫᱟ᱾ ᱟᱨ ᱚᱸᱰᱮ ᱦᱮᱡ ᱮᱱ ᱠᱷᱟᱱ ᱡᱷᱟᱲᱠᱷᱚᱸᱰ ᱫᱚ ᱟᱫᱚ 2000 ᱨᱮ ᱵᱷᱮᱜᱟᱨ ᱮᱱᱟ᱾ ᱦᱮᱸ, 2000᱾ ᱵᱷᱮᱜᱟᱨ ᱮᱱ ᱠᱷᱟᱱ ᱵᱤᱦᱟᱨ ᱛᱟᱦᱮᱸ ᱠᱟᱱᱟ, ᱵᱤᱦᱟᱨ ᱨᱮᱭᱟᱜ ᱨᱮᱡᱤᱥᱴᱨᱮᱥᱚᱱ ᱛᱟᱦᱮᱸ ᱠᱟᱱᱟ ᱟᱥᱮᱠᱟ ᱨᱮᱭᱟᱜ᱾ ᱟᱫᱚ ᱡᱩᱫᱟᱹ ᱜᱟᱨ ᱛᱮ ᱟᱨᱦᱚᱸ ᱨᱮᱡᱤᱥᱴᱨᱮᱥᱚᱱ ᱱᱚᱢᱵᱚᱨ ᱞᱮ ᱵᱮᱱᱟᱣ ᱠᱮᱫᱟ᱾ ᱟᱨ ᱚᱯᱷᱤᱥ ᱫᱚ ᱛᱟᱦᱮᱸ ᱠᱟᱱᱟ ᱪᱟᱠᱩᱞᱤᱭᱟ, ᱪᱟᱠᱩᱞᱤᱭᱟ᱾ ᱵᱤᱦᱟᱨ ᱨᱮᱭᱟᱜ᱾ ᱟᱫᱚ ᱡᱷᱟᱲᱠᱷᱚᱸᱰ ᱨᱮᱱᱟᱜ ᱩᱱ ᱡᱚᱠᱷᱮᱡ ᱫᱚ ᱜᱷᱟᱴᱥᱤᱞᱟ ᱨᱮ ᱚᱯᱷᱤᱥ ᱞᱮ ᱵᱮᱱᱟᱣ ᱠᱮᱫᱟ᱾ ᱟᱫᱚ ᱩᱱ ᱡᱚᱠᱷᱮᱡ ᱤᱧ ᱵᱷᱟᱭᱤᱥ ᱯᱨᱮᱥᱤᱰᱮᱱᱴ ᱤᱧ ᱛᱟᱦᱮᱸ ᱠᱟᱱᱟ ᱡᱷᱟᱲᱠᱷᱚᱸᱰ ᱟᱥᱮᱠᱟ ᱨᱮ᱾ 5 ᱵᱚᱪᱷᱚᱨ᱾ ᱚᱱᱟ ᱥᱟᱶ ᱥᱟᱶᱛᱮ ᱱᱚᱰᱮ ᱦᱮᱡ ᱠᱟᱛᱮ ᱡᱟᱢᱛᱚᱲᱟ ᱨᱮᱦᱚᱸ ᱯᱨᱮᱥᱤᱰᱮᱱᱴ ᱤᱧ ᱛᱟᱦᱮᱸ ᱠᱟᱱᱟ᱾ ᱟᱨ ᱱᱚᱣᱟ ᱠᱚᱨᱮ ᱟᱵᱚ ᱠᱚᱨᱮ ᱱᱚᱣᱟ ᱚᱞ ᱪᱤᱠᱤ ᱥᱟᱱᱛᱟᱲ ᱯᱚᱨᱜᱚᱱᱟ ᱜᱚᱰᱰᱟ ᱦᱟᱹᱵᱤᱡ ᱤᱧ ᱯᱟᱥᱱᱟᱣ ᱠᱮᱫᱟ᱾ ᱱᱮᱜᱼᱮ ᱱᱤᱭᱟᱹ ᱠᱚ ᱤᱧᱟᱹᱜ ᱠᱟᱹᱢᱤ ᱨᱮᱭᱟᱜ ᱤᱭᱟᱹ ᱫᱚ ᱵᱚᱞᱮ᱾ ᱟᱫᱚ ᱵᱟᱝᱜᱟᱞ ᱨᱮ ᱛᱟᱦᱮᱱ ᱡᱚᱠᱷᱮᱱ ᱟᱭᱢᱟ ᱥᱟᱞᱟᱜ ᱤᱧ ᱡᱚᱲᱟᱣ ᱞᱮᱱᱟ᱾ CPI ᱢᱤᱫᱴᱮᱡ, RCPI᱾ RCPI ᱥᱟᱞᱟᱜ ᱡᱚᱲᱟᱣ ᱤᱧ ᱛᱟᱦᱮᱸ ᱠᱟᱱᱟ᱾ ᱟᱫᱚ ᱩᱱᱠᱩ ᱥᱟᱞᱟᱜ ᱦᱚᱸ RCPI ᱨᱮᱦᱚᱸ ᱠᱤᱪᱷᱩ ᱫᱤᱱᱤᱧ ᱠᱟᱹᱢᱤ ᱞᱮᱫᱟ᱾ ᱦᱮᱸ, ᱯᱟᱱᱱᱟᱞᱟᱞ ᱫᱟᱥᱜᱩᱯᱛᱚ, ᱦᱟᱣᱲᱟ, ᱠᱳᱞᱠᱟᱛᱟ ᱨᱮᱱ᱾ ᱚᱱᱟ ᱨᱮᱱ ᱢᱩᱞ ᱫᱚ ᱞᱤᱰᱟᱨ᱾ ᱟᱫᱚ ᱱᱚᱜᱼᱚᱭ ᱱᱚᱝᱠᱟ ᱢᱟᱱᱮ ᱥᱚᱢᱟᱡᱽ ᱠᱟᱹᱢᱤ ᱟᱨ ᱤᱭᱟᱹ ᱠᱟᱹᱢᱤ ᱦᱚᱸ, ᱨᱟᱡᱽᱱᱤᱛᱤᱠ ᱠᱟᱹᱢᱤ ᱦᱚᱸ ᱠᱤᱪᱷᱩ ᱜᱟᱱ ᱫᱚ ᱚᱵᱷᱤᱜᱽᱜᱚᱛᱟ ᱦᱩᱭᱱᱟ᱾ ᱟᱨ ᱚᱱᱠᱟ ᱚᱱᱠᱟᱛᱮ ᱚᱸᱰᱮᱧ ᱠᱟᱹᱢᱤ ᱠᱟᱱ ᱛᱟᱦᱮᱸᱫ ᱡᱚᱠᱷᱚᱡ ᱜᱤᱧ ᱟᱸᱡᱚᱢ ᱠᱮᱫᱟ, ᱪᱤᱨᱩᱰᱤ ᱨᱮ ᱢᱤᱫᱴᱮᱡ ᱥᱤᱵᱩ ᱥᱚᱨᱮᱱ ᱢᱟᱨᱟᱝ ᱤᱭᱟᱹ ᱦᱩᱭᱱᱟ, ᱦᱩᱞ ᱞᱮᱠᱟ᱾ ᱟᱫᱚ ᱩᱱᱨᱮ ᱱᱚᱰᱮᱧ ᱨᱮᱥᱴ ᱨᱮᱧ ᱦᱤᱡᱩᱜ ᱠᱟᱱ ᱛᱟᱦᱮᱱᱟ, ᱡᱟᱢᱛᱚᱲᱟ ᱨᱮᱧ ᱦᱮᱡ ᱮᱱᱟ᱾ ᱟᱫᱚ ᱠᱚ ᱩᱫᱩᱜ ᱟᱠᱟᱫᱼᱟ, ᱱᱚᱰᱮ ᱥᱤᱵᱩ ᱥᱚᱨᱮᱱᱟᱜ ᱦᱩᱞ ᱦᱩᱭ ᱟᱠᱟᱱᱟ᱾ ᱛᱚ ᱚᱱᱟ ᱨᱮᱦᱚᱸᱧ ᱡᱚᱲᱟᱣ ᱮᱱᱟ᱾ ᱱᱚᱱᱫᱚᱞᱟᱞ ᱥᱚᱨᱮᱱ ᱛᱟᱦᱮᱱᱟᱭ ᱚᱱᱛᱮ ᱨᱮ᱾ ᱟᱨ ᱱᱚᱛᱮᱱᱤᱡ ᱫᱚ ᱱᱟᱨᱥᱤᱝ ᱢᱩᱨᱢᱩᱭ ᱛᱟᱦᱮᱱᱟ᱾ ᱱᱟᱨᱥᱤᱝ ᱢᱩᱨᱢᱩ᱾ ᱦᱮᱸ᱾ ᱟᱫᱚ ᱠᱤᱪᱷᱩ ᱫᱤᱱ ᱟᱫᱚ ᱪᱟᱹᱠᱨᱤ ᱛᱩᱞᱩᱡ ᱜᱮ ᱦᱮᱡ ᱥᱮᱱ ᱵᱟᱲᱟᱜ ᱠᱟᱱ ᱛᱟᱦᱮᱱᱟ᱾ ᱟᱨ ᱮᱱᱠᱟ ᱤᱭᱟᱹ ᱫᱚ᱾ ᱦᱮᱸ, ᱟᱪᱪᱷᱟ, ᱤᱭᱟᱹ ᱠᱚᱫᱚ᱾ ᱛᱚᱵᱮ ᱡᱚᱭᱯᱟᱞ ᱥᱤᱝ ᱢᱩᱱᱰᱟ ᱡᱟᱦᱟᱸᱭ ᱛᱟᱦᱮᱸ ᱠᱟᱱᱟ, ᱞᱟᱹᱭ ᱠᱮᱫᱟ, ᱛᱚ ᱩᱱᱤ ᱥᱟᱞᱟᱜ ᱦᱚᱸᱢ ᱧᱟᱯᱟᱢ ᱫᱚᱢ ᱧᱟᱯᱟᱢ ᱞᱮᱱ ᱜᱮᱭᱟ? ᱡᱚᱭᱯᱟᱞ ᱢᱩᱱᱰᱟ ᱥᱮ ᱫᱩᱢᱠᱟ ᱨᱮᱧ ᱧᱟᱯᱟᱢ ᱞᱮᱱᱟ, ᱦᱮᱡ ᱞᱮᱱᱟᱭ᱾ ᱟᱪᱪᱷᱟ᱾ ᱟᱨ ᱫᱮᱵᱤ ᱥᱚᱨᱚᱱ ᱫᱚ ᱱᱚᱣᱟ ᱠᱚᱨᱮ ᱫᱟᱬᱟᱱ ᱠᱮᱫᱟ, ᱩᱱᱤ ᱥᱟᱞᱟᱜ ᱫᱚᱧ ᱫᱟᱬᱟ ᱠᱮᱫᱟ ᱱᱚᱣᱟ ᱠᱚᱨᱮ ᱦᱚᱸ᱾ ᱦᱮᱸ, ᱦᱮᱸ᱾ ᱛᱟᱲᱟᱢ ᱛᱮᱜᱮᱞᱮ ᱫᱟᱬᱟᱱᱟ, ᱩᱱ ᱡᱚᱠᱷᱮᱡ ᱜᱟᱹᱰᱤ ᱠᱚ ᱵᱟᱝ ᱛᱟᱦᱮᱱᱟ᱾ ᱛᱟᱲᱟᱢ ᱛᱮᱜᱮᱞᱮ ᱪᱟᱞᱟᱜ ᱠᱟᱱ ᱛᱟᱦᱮᱱᱟ᱾ ᱛᱚ ᱩᱱ ᱡᱚᱠᱷᱟᱡ ᱡᱟᱦᱟᱸ ᱨᱟᱡᱽᱱᱤᱛᱤᱢ ᱢᱮᱱᱫᱟ, ᱨᱟᱡᱽᱱᱤᱛᱤ ᱨᱮ ᱤᱧ ᱡᱚᱲᱟᱣ ᱞᱮᱱᱟᱹᱧ, ᱛᱚ ᱩᱱ ᱡᱚᱠᱷᱟᱡ ᱨᱮᱱᱟᱜ ᱡᱟᱦᱟᱸ ᱨᱟᱡᱽᱱᱤᱛᱤ ᱟᱨ ᱱᱮᱛᱟᱨᱟᱜ ᱨᱟᱡᱽᱱᱤᱛᱤ, ᱚᱱᱟᱨᱮ ᱪᱮᱫ ᱯᱷᱟᱨᱟᱠ ᱮᱢ ᱧᱮᱞ ᱮᱫᱟ? ᱪᱮᱫ ᱵᱚᱞᱮ ᱛᱚᱯᱷᱟᱛ ᱮᱢ ᱧᱮᱞ ᱮᱫᱟ? ᱩᱱ ᱡᱚᱠᱷᱮᱡ ᱨᱟᱡᱽᱱᱤᱛᱤ ᱦᱚᱲ ᱫᱚ ᱱᱟᱥᱮᱭᱟᱜ ᱮᱢ ᱞᱟᱹᱭᱟᱭ ᱠᱷᱟᱡ ᱢᱤᱫ ᱢᱚᱛᱚᱜ ᱠᱟᱱ ᱛᱟᱦᱮᱱᱟᱠᱚ᱾ ᱟᱪᱪᱷᱟ᱾ ᱟᱫᱚ ᱩᱱ ᱡᱚᱠᱷᱮᱡ ᱦᱚᱸ ᱡᱷᱟᱲᱠᱷᱚᱸᱰ ᱚᱞᱚᱜ ᱯᱟᱲᱦᱟᱜ ᱠᱟᱛᱮ ᱦᱩᱭ ᱞᱮᱱᱟ᱾ ᱦᱮᱸ᱾ ᱱᱟᱨᱟ᱾ ᱟᱨ ᱰᱟᱦᱟᱨ ᱛᱤᱸᱜᱩ ᱦᱩᱭ ᱞᱮᱱᱟ ᱩᱱ ᱡᱚᱠᱷᱮᱡ ᱫᱚ᱾ ᱫᱩᱢᱠᱟ ᱠᱷᱚᱡ ᱡᱟᱢᱛᱚᱲᱟ᱾ ᱦᱮᱸ᱾ ᱟᱫᱚ ᱢᱤᱫ ᱫᱤᱱ ᱥᱮᱛᱟᱜ ᱨᱮ ᱰᱟᱦᱟᱨ ᱥᱟᱱᱟᱢ ᱞᱮ ᱤᱫᱤ ᱠᱮᱫ ᱠᱚᱣᱟ, ᱰᱟᱦᱟᱨ ᱰᱟᱦᱟᱨ ᱛᱮᱠᱚ ᱛᱤᱸᱜᱩᱭᱮᱱᱟ᱾ ᱦᱮᱸ᱾ ᱟᱫᱚ ᱩᱱ ᱡᱚᱠᱷᱮᱡ ᱞᱚᱞᱤᱛ ᱱᱟᱨᱟᱭᱚᱱ ᱢᱤᱥᱨᱚ ᱦᱮᱸ᱾ ᱛᱟᱦᱮᱱᱟᱭ ᱢᱩᱠᱷᱭᱚᱢᱚᱱᱛᱨᱤ ᱵᱤᱦᱟᱨ ᱨᱮᱱ᱾ ᱦᱮᱸ᱾ ᱩᱱᱤ ᱫᱩᱢᱠᱟ ᱠᱷᱚᱡ ᱟᱨ ᱩᱱᱤ ᱥᱟᱶᱛᱮ ᱟᱭᱢᱟ ᱚᱯᱷᱤᱥᱟᱨ ᱠᱚ ᱛᱟᱦᱮᱸ ᱠᱟᱱᱟ᱾ ᱫᱩᱢᱠᱟ ᱠᱷᱚᱡ ᱡᱟᱢᱛᱚᱲᱟ ᱦᱟᱹᱵᱤᱡ ᱟᱨ ᱚᱱᱛᱮ ᱡᱟᱦᱟᱸ ᱨᱟᱸᱪᱤ ᱦᱟᱹᱵᱤᱡ ᱚᱱᱛᱮ ᱠᱚ ᱪᱟᱞᱟᱣ ᱮᱱᱟ᱾ ᱟᱫᱚ ᱟᱞᱮ ᱞᱮ ᱦᱚᱦᱚ ᱠᱮᱫᱟ, ᱡᱷᱟᱲᱠᱷᱚᱸᱰ ᱟᱞᱟᱜᱽ ᱯᱨᱟᱱᱛ, ᱡᱷᱟᱲᱠᱷᱚᱸᱰ ᱟᱞᱟᱜᱽ ᱯᱨᱟᱱᱛ᱾ ᱰᱟᱦᱟᱨ ᱰᱟᱦᱟᱨ ᱨᱮ ᱦᱚᱲ ᱠᱚ ᱛᱤᱸᱜᱩᱭᱮᱱᱟ ᱧᱮᱧᱮᱞ ᱴᱟᱺᱰᱤ ᱞᱮᱠᱟ᱾ ᱩᱱ ᱡᱚᱠᱷᱚᱡ ᱦᱚᱸ ᱚᱱᱠᱟ ᱦᱩᱞ ᱦᱩᱭ᱾ ᱱᱮᱛᱟᱨ ᱡᱮᱢᱚᱱ ᱱᱚᱝᱠᱟ ᱦᱩᱭᱩᱜ ᱠᱟᱱᱟ, ᱵᱷᱳᱴ ᱮᱢᱚᱜ ᱞᱟᱹᱜᱤᱫ ᱯᱚᱭᱥᱟ ᱠᱚ ᱦᱟᱛᱟᱣ ᱮᱫᱟ᱾ ᱟᱫᱚ ᱵᱷᱳᱴ ᱮᱢᱚᱜ ᱞᱟᱹᱜᱤᱫ ᱡᱮᱭᱥᱮ ᱩᱱᱤ, ᱛᱚᱵᱮ ᱟᱢ ᱡᱟᱦᱟᱸᱭ ᱱᱮᱛᱟ ᱡᱩᱫᱤ ᱦᱮᱡ ᱮᱱᱟ, ᱛᱚ ᱟᱢ ᱵᱷᱳᱴᱤᱧ ᱮᱢᱟᱢᱟ, ᱟᱯᱮ ᱟᱢ ᱵᱷᱳᱴ ᱞᱮ ᱮᱢᱟᱢᱟ, ᱫᱮᱱ ᱛᱚᱵᱮ ᱦᱟᱺᱰᱤ ᱧᱩ ᱞᱟᱹᱜᱤᱫ ᱯᱚᱭᱥᱟ ᱥᱮ ᱟᱨᱦᱚᱸ ᱡᱟᱦᱟᱱᱟᱜ ᱞᱟᱹᱜᱤᱫ ᱯᱚᱭᱥᱟ᱾ ᱛᱚ ᱩᱱ ᱡᱚᱠᱷᱚᱱ ᱚᱱᱠᱟ ᱠᱚ ᱠᱷᱚᱡᱚᱜ ᱠᱟᱱ ᱛᱟᱦᱮᱱᱟ ᱦᱚᱲ? ᱚᱱᱠᱟ ᱯᱚᱭᱥᱟ ᱠᱚᱫᱚ ᱵᱟᱝ ᱠᱷᱚᱡᱚᱜ ᱠᱟᱱᱟ, ᱦᱟᱺᱰᱤ ᱧᱩ ᱠᱚᱦᱚᱸ ᱵᱟᱝ, ᱯᱚᱭᱥᱟ ᱦᱚᱸ ᱵᱟᱝ᱾ ᱦᱮᱸ᱾ ᱵᱷᱳᱴ ᱡᱟᱦᱟᱸᱭᱮᱢ ᱠᱩᱥᱤ ᱠᱟᱫᱟ ᱩᱱᱤ ᱟᱢᱛᱮ ᱮᱢ ᱢᱮ᱾ ᱦᱮᱸ, ᱦᱮᱸ, ᱦᱮᱸ᱾ ᱚᱱᱟ ᱫᱚ ᱛᱟᱭᱚᱢ ᱛᱮ ᱮᱦᱚᱵ ᱟᱠᱟᱱᱟ᱾ ᱦᱮᱸ, ᱦᱮᱸ᱾ ᱱᱩᱠᱩ ᱥᱚᱨᱠᱟᱨᱟᱜ ᱦᱚᱲ ᱠᱚ ᱧᱮᱞ ᱠᱮᱫ ᱠᱚᱣᱟ, ᱱᱩᱠᱩ ᱫᱚ ᱡᱚᱢ ᱞᱟᱞᱚᱪ ᱛᱮᱦᱚᱸ ᱠᱚ ᱵᱷᱳᱴ ᱠᱚ ᱮᱢᱚᱜᱼᱟ᱾ ᱟᱫᱚ ᱚᱱᱟᱛᱮ ᱡᱚᱢ ᱞᱟᱞᱚᱪ ᱫᱚ ᱛᱟᱭᱚᱢ ᱛᱮ ᱮᱦᱚᱵ ᱮᱱᱟ᱾ ᱚᱱᱟ ᱥᱟᱶᱛᱮ ᱵᱟᱢᱥᱮᱯ ᱥᱟᱞᱟᱜ ᱦᱚᱸ ᱢᱤᱫ ᱡᱚᱢᱤᱧ ᱡᱚᱜᱟᱲ ᱡᱚᱲᱟᱣ ᱞᱮᱱᱟ᱾ ᱵᱟᱢᱥᱮᱯ? ᱵᱟᱢᱥᱮᱯ ᱥᱟᱞᱟᱜ᱾ ᱵᱟᱢᱥᱮᱯ ᱥᱟᱞᱟᱜ ᱫᱚ ᱚᱱᱟ ᱯᱷᱩᱞ ᱴᱟᱭᱤᱢᱟᱨ ᱤᱧ ᱛᱟᱦᱮᱸ ᱠᱟᱱᱟ᱾ ᱟᱫᱚ ᱚᱱᱟ ᱫᱚ ᱦᱟᱸᱜ ᱱᱚᱰᱮ ᱚᱞ ᱪᱤᱠᱤ ᱯᱟᱲᱦᱟᱣ ᱯᱟᱲᱦᱟᱣ ᱛᱩᱞᱩᱡ ᱜᱮ᱾ ᱵᱟᱢᱥᱮᱯ ᱫᱚᱠᱚ ᱦᱮᱡ ᱞᱮᱱᱟ ᱱᱚᱰᱮ JBC ᱦᱟᱭ ᱥᱠᱩᱞ ᱨᱮᱜᱮ᱾ ᱩᱱᱠᱩ ᱥᱟᱞᱟᱜ ᱡᱚᱲᱟᱣ ᱤᱧ ᱛᱟᱦᱮᱸ ᱠᱟᱱᱟ᱾ ᱟᱨ ᱚᱱᱟ ᱥᱟᱶᱛᱮ ᱵᱚᱸᱜᱟ ᱛᱟᱞᱟᱭᱮᱱ ᱛᱟᱵᱚᱱᱟ ᱱᱩᱭ ᱥᱩᱥᱤᱞ ᱢᱟᱨᱟᱱᱰᱤ ᱛᱟᱦᱮᱸ ᱠᱟᱱᱟ᱾ ᱟᱪᱪᱷᱟ᱾ ᱟᱪᱪᱷᱟ, ᱱᱩᱭ ᱵᱟᱝ? ᱦᱮᱸ᱾ ᱩᱱᱤ ᱥᱩᱥᱤᱞ ᱢᱟᱨᱟᱱᱰᱤ᱾ ᱦᱮᱸ᱾ ᱱᱩᱭ ᱫᱚ ᱚᱞᱪᱤᱠᱤ ᱯᱨᱚᱪᱟᱨ ᱨᱮ ᱱᱩᱭ ᱦᱚᱸ ᱜᱚᱲᱚ ᱨᱮ ᱛᱟᱦᱮᱸ ᱠᱟᱱᱟ᱾ ᱱᱩᱭ ᱫᱚ ᱱᱚᱰᱮ ᱨᱮ ᱤᱭᱟᱹᱭ ᱛᱟᱦᱮᱸ ᱠᱟᱱᱟ, JBC ᱦᱟᱭ ᱥᱠᱩᱞ ᱨᱮ ᱢᱚᱦᱟᱥᱚᱭ ᱛᱟᱦᱮᱸ ᱠᱟᱱᱟ᱾ ᱟᱫᱚ ᱱᱩᱭ ᱛᱟᱹᱞᱤᱧ ᱜᱮᱞᱤᱧ ᱡᱚᱲᱟᱣ ᱮᱱᱟ᱾ ᱩᱱ ᱡᱚᱠᱷᱟᱡ ᱡᱟᱦᱟᱸ ᱡᱷᱟᱲᱠᱷᱚᱸᱰ ᱟᱱᱫᱳᱞᱚᱱ, ᱩᱱᱨᱮ ᱡᱟᱦᱟᱸ ᱡᱚᱭᱯᱟᱞ ᱥᱤᱝ ᱢᱩᱱᱰᱟ ᱥᱟᱞᱟᱜ ᱟᱢᱮᱢ ᱢᱮᱱ ᱧᱟᱯᱟᱢ ᱞᱮᱱᱟᱹᱧ, ᱟᱨ ᱡᱷᱟᱲᱠᱷᱚᱸᱰ ᱯᱟᱨᱴᱤ ᱨᱮᱱᱟᱜ ᱡᱮᱥᱮ ᱯᱨᱚᱪᱟᱨ ᱠᱟᱹᱢᱤ ᱦᱚᱨᱟ ᱨᱮᱢ ᱛᱟᱦᱮᱸ ᱠᱟᱱᱟ, ᱟᱫᱚ ᱩᱱ ᱨᱮᱛᱚ ᱡᱷᱟᱲᱠᱷᱚᱸᱰ ᱯᱮ ᱠᱷᱚᱡᱽ ᱞᱮᱱᱟ, ᱡᱷᱟᱲᱠᱷᱚᱸᱰ? ᱡᱷᱟᱲᱠᱷᱚᱸᱰ ᱨᱮᱞᱮ ᱠᱷᱚᱡᱽ ᱞᱮᱫᱟ᱾ ᱦᱮᱸ᱾ ᱟᱫᱚ ᱛᱟᱭᱚᱢ ᱛᱮ ᱡᱚᱭᱯᱟᱞ ᱥᱤᱝ ᱫᱚ ᱠᱚᱝᱜᱨᱮᱥ ᱯᱟᱨᱴᱤ ᱠᱚ ᱟᱫᱮᱨ ᱠᱮᱫᱮᱭᱟ ᱟᱡ ᱥᱮᱫ᱾ ᱟᱪᱪᱷᱟ᱾ ᱟᱫᱚ ᱠᱚ ᱩᱫᱟᱹᱣ ᱠᱮᱫᱟ, ᱥᱤᱢ ᱥᱟᱺᱰᱤ ᱟᱹᱠᱷᱨᱤᱧ ᱠᱮᱫᱮᱭᱟ᱾ ᱟᱪᱪᱷᱟ, ᱟᱪᱪᱷᱟ᱾ ᱚ᱾ ᱟᱫᱚ ᱚᱱᱟ ᱠᱷᱟᱹᱛᱤᱨ ᱛᱮ ᱡᱷᱟᱲᱠᱷᱚᱸᱰ ᱵᱟᱝ ᱟᱞᱟᱜᱽ ᱞᱮᱱᱟ? ᱚᱱᱟ ᱠᱷᱟᱹᱛᱤᱨ ᱛᱮ ᱡᱷᱟᱲᱠᱷᱚᱸᱰ ᱵᱷᱮᱜᱟᱨ ᱵᱟᱝ ᱦᱩᱭ ᱞᱮᱱᱟ ᱩᱱ ᱡᱚᱠᱷᱚᱱ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱛᱟᱭᱚᱢ ᱟᱹᱰᱤ ᱫᱤᱱ ᱵᱟᱫ ᱟᱨᱦᱚᱸ ᱟᱵᱚᱨᱮᱱ ᱜᱩᱨᱩᱡᱤ ᱥᱤᱵᱩ ᱥᱚᱨᱮᱱ, ᱦᱮᱸ, ᱟᱡ ᱵᱟᱵᱟ ᱠᱚ ᱜᱚᱡ ᱠᱮᱫᱮᱭᱟ᱾ ᱦᱮᱸ᱾ ᱢᱟᱦᱟᱡᱚᱱ᱾ ᱦᱮᱸ᱾ ᱚᱱᱟ ᱫᱤᱠ ᱛᱮ ᱩᱰᱩᱠ ᱮᱱᱟᱭ᱾ ᱡᱚᱢᱥᱮᱫᱽᱯᱩᱨ ᱠᱚ ᱞᱟᱹᱭ ᱠᱟᱱ ᱛᱟᱦᱮᱱᱟ ᱱᱚᱣᱟ ᱠᱚ ᱠᱟᱛᱷᱟ ᱫᱚ᱾ ᱡᱟᱢᱥᱮᱫᱽᱯᱩᱨ ᱠᱚᱨᱚᱱᱰᱤ ᱟᱛᱳ ᱨᱮ᱾ ᱡᱷᱟᱲᱠᱷᱚᱸᱰ ᱯᱟᱨᱴᱤ ᱦᱚᱸ ᱢᱮᱱᱟᱜᱼᱟ ᱚᱸᱰᱮ ᱠᱚᱨᱚᱱᱰᱤ ᱨᱮ᱾ ᱠᱚᱨᱚᱱᱰᱤ ᱨᱮ ᱢᱮᱱᱟᱜᱼᱟ᱾ ᱦᱮᱸ᱾ ᱩᱱᱠᱩ ᱠᱚ ᱞᱟᱹᱭ, ᱚᱱᱟᱛᱮ ᱵᱟᱲᱟᱭ ᱠᱮᱫᱟ᱾ ᱟᱫᱚ ᱜᱩᱨᱩᱡᱤ ᱥᱟᱶ ᱦᱚᱸ ᱱᱚᱣᱟ ᱠᱚᱨᱮ ᱫᱚ ᱦᱳᱲᱳ ᱜᱮᱫ ᱮᱦᱚᱵ ᱮᱱᱟ, ᱥᱚᱢᱟᱡᱽ ᱥᱩᱫᱷᱟᱹᱨ ᱦᱚᱸ ᱮᱦᱚᱵ ᱮᱱᱟ᱾ ᱟᱫᱚ ᱩᱱ ᱫᱤᱱ ᱠᱷᱚᱡ ᱠᱚ ᱢᱮᱛᱟ ᱫᱮᱭᱟ, 3 ᱫᱤᱱ ᱥᱚᱢᱟᱡᱽ ᱥᱩᱫᱷᱟᱹᱨ ᱥᱚᱢᱟᱡᱽ ᱥᱚᱢᱚᱭ ᱦᱚᱲ ᱮᱢ ᱛᱟᱦᱮᱱᱟ᱾ ᱯᱩᱞᱤᱥ ᱫᱟᱞ ᱠᱟᱛᱮ ᱠᱚ ᱵᱚᱥ ᱢᱮᱭᱟ ᱱᱟᱦᱟᱜ᱾ ᱟᱪᱪᱷᱟ᱾ ᱯᱟᱨᱴᱤ ᱨᱮ ᱠᱚᱱᱵᱷᱟᱨᱴᱚᱜ ᱢᱮ᱾ ᱦᱮᱸ᱾ ᱯᱟᱨᱴᱤ ᱨᱮ ᱠᱚᱱᱵᱷᱟᱨᱴ ᱢᱮ, ᱵᱟᱠᱷᱟᱡ ᱫᱚ ᱫᱟᱞ ᱵᱚᱥ ᱢᱮᱭᱟ ᱠᱚ᱾ ᱵᱤᱱᱳᱫ ᱵᱤᱦᱟᱨᱤ ᱥᱮᱞᱮᱫ ᱨᱮ ᱢᱟᱛᱨᱚ ᱠᱚ ᱚᱠᱚᱭ ᱠᱚ ᱡᱚᱲᱟᱣ ᱮᱱᱟ᱾ ᱡᱚᱲᱟᱣ ᱠᱟᱛᱮ ᱥᱩᱨᱚᱡᱽ ᱢᱚᱱᱰᱚᱞ, ᱥᱩᱨᱚᱡᱽ ᱠᱟᱨᱢᱟᱴᱮᱨ, ᱱᱩᱠᱩ ᱠᱚᱠᱚ ᱡᱚᱲᱟᱣ ᱮᱱᱟ᱾ ᱡᱚᱲᱟᱣ ᱠᱟᱛᱮ ᱯᱟᱨᱴᱤ ᱠᱚ ᱛᱤᱸᱜᱩ ᱠᱮᱫᱟ, ᱡᱷᱟᱲᱠᱷᱚᱸᱰ ᱢᱩᱠᱛᱤ ᱢᱳᱨᱪᱟ᱾ ᱟᱫᱚ ᱤᱧ ᱫᱚ ᱪᱟᱹᱠᱨᱤ ᱛᱩᱞᱩᱡ ᱦᱮᱡ ᱵᱟᱲᱟᱜ ᱠᱟᱱ ᱛᱟᱦᱮᱱᱤᱧ, ᱟᱸᱡᱚᱢ ᱵᱟᱲᱟᱭ ᱠᱚ ᱥᱟᱞᱟᱜ ᱫᱚ᱾ ᱟᱨ ᱡᱚᱲᱟᱣ ᱫᱚᱧ ᱛᱟᱦᱮᱸ ᱠᱟᱱ ᱜᱮᱭᱟ ᱩᱱ ᱡᱚᱠᱷᱮᱡ ᱦᱚᱸ᱾ ᱟᱫᱚ ᱱᱚᱰᱮ ᱫᱚ ᱤᱧ ᱫᱚ ᱡᱷᱟᱲᱠᱷᱚᱸᱰ ᱢᱩᱠᱛᱤ ᱢᱳᱨᱪᱟ ᱪᱟᱯᱩᱲᱤᱭᱟᱹ ᱯᱚᱧᱪᱟᱭᱮᱛ ᱨᱮ ᱥᱚᱪᱤᱵᱽ ᱫᱚᱧ ᱛᱟᱦᱮᱸ ᱠᱟᱱᱟ᱾ ᱥᱚᱪᱤᱵᱽ ᱮᱢ ᱛᱟᱦᱮᱸ ᱠᱟᱱᱟ᱾ ᱦᱮᱸ᱾ ᱴᱷᱤᱠ ᱜᱮᱭᱟ, ᱱᱚᱜᱼᱚ ᱱᱚᱝᱠᱟ ᱯᱮ ᱟᱸᱡᱚᱢ ᱠᱮᱫᱟ, ᱱᱩᱭ ᱡᱟᱦᱟᱸᱭ ᱢᱟᱱᱚᱛᱟᱱ ᱵᱤᱥᱮᱥᱚᱨ ᱢᱟᱨᱟᱱᱰᱤ, ᱡᱟᱦᱟᱸ ᱫᱚ ᱜᱟᱨᱰ ᱥᱟᱦᱮᱵᱽ ᱮ ᱛᱟᱦᱮᱸ ᱠᱟᱱᱟ, ᱟᱨ ᱜᱟᱨᱰ ᱥᱟᱦᱮᱵᱽ ᱨᱮ ᱚᱱᱟᱨᱮ ᱪᱟᱹᱠᱨᱤ ᱪᱮᱫ ᱞᱮᱠᱟᱛᱮ ᱦᱩᱭᱮᱱ ᱛᱟᱭᱟ, ᱚᱱᱟ ᱦᱚᱸᱭ ᱞᱟᱹᱭᱟᱫ ᱵᱚᱱᱟ᱾ ᱥᱟᱶᱛᱮ ᱮᱛᱚᱦᱚᱵ ᱠᱷᱚᱱᱟᱜ ᱪᱮᱫ ᱞᱮᱠᱟ ᱱᱩᱭ ᱥᱚᱝᱜᱷᱚᱨᱥ ᱞᱮᱫᱟᱭ, ᱪᱮᱫ ᱞᱮᱠᱟ ᱟᱹᱰᱤ ᱠᱚᱥᱴᱚ ᱠᱟᱛᱮ ᱩᱱᱤ ᱠᱟᱹᱢᱤᱭ ᱪᱟᱞᱟᱣ ᱮᱱᱟ, ᱥᱮ ᱚᱱᱛᱮ ᱨᱮ ᱚᱠᱟ ᱞᱮᱠᱟ ᱠᱟᱛᱮ ᱪᱟᱹᱠᱨᱤᱭ ᱧᱟᱢ ᱠᱮᱜᱼᱟ, ᱚᱱᱟ ᱛᱟᱭᱚᱢ ᱟᱥᱮᱠᱟ ᱨᱮ ᱪᱮᱫ ᱞᱮᱠᱟᱭ ᱡᱚᱲᱟᱣ ᱮᱱᱟ, ᱟᱨ ᱚᱱᱟ ᱛᱟᱭᱚᱢ ᱡᱟᱦᱟᱸ ᱯᱟᱨᱴᱤ ᱨᱮ ᱪᱮᱫ ᱞᱮᱠᱟᱭ ᱡᱚᱲᱟᱣ ᱞᱮᱱᱟ, ᱪᱮᱫ ᱠᱚᱭ ᱠᱟᱹᱢᱤ ᱞᱮᱜᱼᱟ, ᱛᱚ ᱚᱱᱟ ᱠᱚ ᱡᱚᱛᱚ ᱵᱚᱱ ᱟᱸᱡᱚᱢ ᱠᱮᱜᱼᱟ᱾